ᱭᱟ, ᱠᱩᱴᱩ, ᱦᱚᱢᱚᱴᱚ ᱫᱟ᱾ ᱭᱟ, ᱱᱚᱣᱟ ᱫᱚ ᱭᱟ ᱵᱟᱞᱟᱝ ᱯᱮᱨᱮᱡ ᱫᱟᱲᱮᱭᱟᱜᱼᱟ᱾ ᱠᱤᱥᱟᱹᱬ ᱜᱚᱢᱠᱮ ᱟᱹᱰᱤ ᱢᱟᱨᱟᱝ ᱠᱟᱹᱢᱤ ᱮᱢᱟᱜ ᱞᱟᱝᱟᱭ, ᱢᱮᱱᱠᱷᱟᱱ ᱱᱚᱣᱟ ᱠᱟᱹᱢᱤ ᱧᱮᱞ ᱛᱮᱢᱟ ᱤᱧ ᱢᱟᱧ ᱵᱷᱟᱹᱵᱤᱭᱮᱜᱼᱟ, ᱵᱟᱹᱧ ᱠᱟᱹᱢᱤᱭᱟᱹᱧ, ᱢᱟᱱᱟ ᱦᱚᱴᱚ ᱠᱚᱭᱟ᱾ ᱭᱟ, ᱢᱩᱴᱩ ᱫᱟ, ᱱᱚᱣᱟ ᱰᱟᱵᱚᱞ ᱫᱚ ᱵᱟᱝᱟ᱾ ᱟᱫᱚ? ᱭᱟ, ᱱᱚᱣᱟ ᱚᱠᱟ ᱨᱮᱞᱟᱝ ᱛᱤᱸᱜᱩ ᱟᱠᱟᱱ ᱫᱚ, ᱚᱱᱟ ᱞᱟᱝ ᱯᱮᱨᱮᱡᱟ᱾ ᱱᱚᱣᱟ ᱵᱟ? ᱦᱳᱭ᱾ ᱟᱪᱪᱷᱟ, ᱟᱪᱪᱷᱟ, ᱤᱧ ᱞᱟᱹᱭ ᱪᱚ ᱦᱟᱥᱟ ᱛᱟᱲᱟᱣ ᱠᱟᱛᱮ ᱱᱚᱣᱟ ᱵᱷᱟᱛᱟᱣ ᱦᱩᱭᱩᱜᱼᱟ᱾ ᱭᱟ, ᱱᱚᱣᱟ ᱫᱚ ᱟᱹᱰᱤ ᱜᱷᱟᱹᱛᱤᱨᱟ, ᱚᱠᱟᱨᱮᱢ ᱯᱮᱨᱮᱡ ᱫᱟᱲᱮᱭᱟᱜᱼᱟ? ᱚᱱᱟ ᱨᱮᱢᱟ ᱫᱟᱜ ᱠᱚ ᱦᱮᱱᱟᱜᱼᱟ᱾ ᱟᱫᱚ ᱱᱚᱣᱟ ᱫᱚ ᱤᱭᱟᱹ ᱧᱚᱜᱼᱟ, ᱞᱟᱹᱭᱟ ᱱᱚᱣᱟ ᱯᱮᱨᱮᱡ ᱵᱤᱱ᱾ ᱟᱪᱪᱷᱟ, ᱱᱚᱣᱟ ᱠᱟᱛᱷᱟᱭ ᱞᱟᱹᱭ ᱠᱮᱫ᱾ ᱦᱳᱭ᱾ ᱤᱧ ᱫᱚ ᱵᱟᱹᱧ ᱵᱩᱡᱷᱟᱹᱣ ᱞᱮᱫᱼᱟ ᱛᱚᱵᱮ᱾ ᱚ, ᱱᱚᱜᱼᱚᱭ ᱠᱚ ᱵᱷᱟᱸᱜᱟᱴ ᱟᱠᱟᱱ ᱫᱚ ᱵᱟᱝ? ᱵᱷᱟᱸᱜᱟᱴ ᱟᱠᱟᱱᱟ, ᱱᱚᱰᱮ ᱯᱟᱴᱟ ᱥᱮ ᱪᱮᱫ ᱮ ᱚᱰᱟᱣᱟ ᱱᱟᱦᱟᱜ, ᱩᱱᱤ ᱟᱡ ᱮ ᱵᱟᱲᱟᱭᱟ ᱚᱱᱟ ᱫᱚ᱾ ᱛᱚᱵᱮ ᱞᱟᱝ ᱠᱟᱹᱢᱤ ᱞᱟᱝ ᱥᱴᱟᱨᱴᱟ ᱥᱮ ᱪᱮᱫ? ᱠᱟᱹᱢᱤ ᱞᱟᱝ ᱥᱴᱟᱨᱴᱟ᱾ ᱭᱟ, ᱠᱩᱰᱤ ᱢᱟ ᱢᱤᱫᱴᱟᱝ ᱜᱮ ᱛᱟᱞᱟᱝ, ᱚᱠᱚᱭ ᱢᱟᱲᱟᱝ ᱞᱟᱝ ᱤᱭᱟᱹ ᱛᱟᱲᱟᱣᱟ ᱢᱟᱥᱮ ᱞᱟᱹᱭ? ᱫᱮ, ᱤᱧ ᱢᱟᱲᱟᱝ ᱤᱧ ᱛᱟᱲᱟᱣᱟ ᱵᱟᱝᱠᱷᱟᱱ᱾ ᱵᱟᱝᱟ, ᱤᱧ ᱢᱟᱲᱟᱝ ᱭᱟ᱾ ᱭᱟ, ᱤᱧ ᱢᱟᱲᱟᱝ ᱛᱟᱲᱟᱣᱟᱹᱧ᱾ ᱟᱢ ᱢᱟᱲᱟᱝ ᱮᱢ ᱤᱭᱟᱹ, ᱤᱧᱤᱧ ᱫᱩᱲᱩᱵ ᱠᱷᱟᱱ ᱤᱧ ᱡᱟᱹᱯᱤᱫ ᱥᱟᱱᱟᱧᱟ, ᱵᱩᱡᱷᱟᱹᱣ? ᱡᱟᱹᱯᱤᱫ ᱥᱟᱱᱟᱧᱟ, ᱤᱧ ᱦᱟᱺᱰᱤᱧ 5 ᱴᱟᱠᱟ ᱨᱮᱱᱟᱜ ᱤᱧ ᱧᱩ ᱟᱹᱜᱩ ᱠᱟᱜᱼᱟ᱾ ᱡᱩᱫᱤ ᱞᱟᱭᱟᱢ ᱮᱱᱠᱷᱟᱱ ᱜᱚᱨᱚᱢ ᱧᱚᱜᱚᱜᱼᱟ ᱱᱟᱥᱮᱱᱟᱜ᱾ ᱦᱳᱭ, ᱤᱧ ᱫᱚ ᱠᱟᱹᱴᱤᱡ ᱤᱧ ᱜᱚᱨᱚᱢᱚᱜ ᱠᱷᱟᱱ ᱤᱧᱤᱧ ᱞᱟᱸᱜᱟ ᱞᱮᱱ ᱜᱮ, ᱛᱟᱨᱯᱚᱨᱮ ᱟᱢ ᱦᱟᱸᱜ ᱛᱟᱲᱟᱣ ᱴᱷᱤᱠ ᱜᱮᱭᱟ ᱛᱚᱵᱮ᱾ ᱫᱚ ᱚᱱᱛᱮ ᱨᱮ ᱫᱩᱲᱩᱵ ᱢᱮ᱾ ᱪᱤᱞᱤᱢ ᱠᱚᱭᱚᱜ ᱠᱟᱫᱮᱭᱟ? ᱪᱤᱞᱤ? ᱦᱳᱭ᱾ ᱪᱤᱞᱤ ᱦᱚᱸᱭᱟ ᱵᱟᱝᱟ ᱠᱩᱴᱩ, ᱱᱚᱝᱠᱟ ᱜᱮ ᱵᱩᱡᱷᱟᱹᱣ᱾ ᱱᱚᱝᱠᱟ ᱜᱮ? ᱭᱟ, ᱟᱢ ᱚᱱᱟ ᱦᱟᱥᱟᱢ ᱪᱟᱯᱟᱫ ᱠᱮᱭᱟ, ᱚᱸᱰᱮᱧ ᱵᱟᱡᱟᱣ 3 ᱠᱤᱞᱳᱢᱤᱴᱟᱨ ᱤᱧ ᱥᱚᱦᱚᱨ ᱮᱱ ᱫᱚ᱾ ᱤᱧᱤᱧ ᱪᱟᱯᱟᱫ ᱠᱮᱭᱟ, ᱟᱢᱮᱢ ᱵᱟᱡᱟᱣ ᱪᱟᱞᱟᱣᱮᱱᱟ? ᱟᱫᱚ, ᱦᱮᱸ? ᱱᱤᱭᱟᱹ ᱛᱚ ᱠᱚᱲᱟᱢ ᱨᱤᱧ ᱵᱟᱡᱟᱣ ᱠᱚᱜ ᱠᱷᱟᱱ ᱜᱩᱡ ᱠᱚᱜ ᱫᱩᱧᱟ᱾ ᱚᱸᱰᱮ ᱜᱮᱢ ᱜᱩᱡ ᱩᱛᱟᱹᱨ ᱠᱚᱜᱼᱟ ᱯᱟᱪᱮ᱾ ᱟᱪᱪᱷᱟ, ᱟᱢ ᱜᱮ ᱠᱟᱹᱢᱤ ᱛᱟᱞᱟᱝ ᱢᱮ, ᱤᱧ ᱫᱚ ᱵᱟᱹᱧ ᱠᱟᱹᱢᱤᱭᱟ᱾ ᱮᱭᱟ, ᱠᱟᱛᱷᱟ ᱟᱸᱡᱚᱢ ᱢᱮ, ᱤᱭᱟᱹ, ᱟᱢ ᱫᱚ ᱟᱹᱣᱦᱟᱹ ᱜᱮᱢ ᱪᱟᱯᱟᱫᱮᱭᱟ ᱦᱟᱱᱛᱮ ᱱᱟᱛᱮ᱾ ᱟᱹᱣᱦᱟᱹ ᱫᱮᱭᱟ ᱵᱟᱝᱟ, ᱢᱤᱫᱴᱟᱝ ᱢᱟᱞᱤᱧ ᱧᱮᱞ ᱠᱮᱫᱮᱭᱟ᱾ ᱢᱟᱞ ᱠᱚᱫᱚ ᱤᱧ ᱫᱚ ᱵᱟᱹᱧ ᱦᱟᱛᱟᱣᱟ, ᱵᱟᱹᱧ ᱠᱟᱹᱢᱤᱭᱟ ᱵᱚᱨᱪᱚᱝ᱾ ᱭᱟ, ᱢᱟᱞ, ᱯᱩᱭᱥᱟᱹ ᱢᱟᱞ ᱫᱚ ᱵᱟᱝ᱾ ᱟᱫᱚ? ᱭᱟ, ᱠᱩᱲᱤᱭᱟ, ᱠᱩᱲᱤ᱾ ᱠᱩᱲᱤ? ᱩᱠᱩᱨᱤᱡ? ᱠᱚᱭᱚᱜ᱾ ᱮ, ᱢᱩᱴᱩ ᱫᱟ, ᱟᱢ ᱱᱚᱰᱮ ᱛᱟᱦᱮᱸ ᱦᱟᱛᱟᱲ ᱛᱟᱞᱟᱝ ᱢᱮ, ᱤᱧ ᱪᱟᱞᱟᱜ ᱠᱟᱱᱟ᱾ ᱦᱟᱯᱮ, ᱦᱟᱯᱮ, ᱚᱠᱟ, ᱟᱢ ᱟᱫᱚᱢ ᱯᱚᱴᱟᱣ ᱠᱟᱫᱮ? ᱭᱟ, ᱦᱳᱭ, ᱟᱢ ᱫᱚ ᱤᱧᱮᱢ ᱟᱸᱡᱚᱢ ᱞᱮ, ᱟᱢ ᱫᱚ ᱤᱧᱮᱢ ᱪᱟᱯᱟᱫ ᱵᱟᱡᱟᱣ ᱠᱟᱹᱫᱤᱧᱟ, ᱟᱢ ᱫᱚ ᱱᱚᱰᱮ ᱜᱮ ᱠᱟᱹᱢᱤ ᱢᱮ᱾ ᱚᱱᱟ ᱪᱟᱞᱟᱜ ᱠᱟᱱᱟ᱾ ᱟᱢᱮᱢ ᱯᱚᱴᱟᱣ᱾ ᱦᱳᱭ᱾ ᱮᱭ, ᱚᱱᱠᱟ ᱠᱩᱴᱩ ᱟᱸᱡᱚᱢ ᱢᱮ, ᱤᱭᱟᱹ, ᱵᱟᱱᱟ ᱦᱚᱲ ᱞᱟᱝ ᱠᱟᱹᱢᱤ, ᱛᱟᱭᱚᱢ ᱛᱮᱞᱟᱝ ᱠᱟᱹᱢᱤᱭᱟ᱾ ᱩᱱᱤ ᱢᱟᱲᱟᱝ ᱮᱢ ᱯᱚᱴᱟᱣᱮᱭᱟ, ᱵᱩᱡᱷᱟᱹᱣ? ᱯᱚᱴᱟᱣ ᱦᱩᱭ ᱯᱚᱨᱮ, ᱛᱟᱨᱯᱚᱨᱮ ᱛᱟᱭᱚᱢ ᱛᱮᱞᱟᱝ ᱠᱟᱹᱢᱤᱭᱟ᱾ ᱭᱟ, ᱡᱚᱛᱚᱱᱟᱜ ᱡᱤᱱᱤᱥ ᱞᱟᱝ ᱵᱷᱟᱜᱽ ᱮᱜᱼᱟ, ᱱᱚᱣᱟ ᱦᱚᱸᱞᱟᱝ ᱵᱷᱟᱜᱟ᱾ ᱵᱷᱟᱜᱽ ᱫᱚ ᱪᱮᱫ ᱞᱮᱠᱟᱢ ᱵᱷᱟᱜᱮᱭᱟ ᱢᱤᱫᱴᱤᱡ ᱠᱩᱲᱤ ᱫᱚᱭᱟ? ᱯᱚᱴᱟᱭᱟᱞᱟᱝ, ᱵᱟᱱᱟ ᱦᱚᱲ ᱛᱮᱞᱟᱝ ᱨᱚᱯᱚᱲ ᱧᱚᱜ ᱜᱮᱭᱟ᱾ ᱴᱷᱤᱠ ᱜᱮᱭᱟ ᱛᱚᱵᱮ, ᱦᱮᱸ? ᱪᱟᱞᱟᱜ ᱟᱞᱟᱝ᱾ ᱦᱚᱸ᱾ ᱠᱩᱲᱤ ᱠᱚ ᱵᱟᱠᱚ ᱤᱫᱤ ᱛᱟᱞᱟᱝᱟ ᱛᱚ? ᱛᱟᱦᱮᱱᱚᱜ ᱱᱚᱰᱮ ᱜᱮ᱾ ᱨᱩᱣᱟᱹᱲ ᱦᱤᱡᱩᱜ ᱛᱟᱞᱟᱝ᱾ ᱭᱟ, ᱵᱟᱝᱠᱷᱟᱱᱮ ᱞᱟᱹᱭᱟ, ᱩᱱᱠᱤᱱ ᱫᱚ ᱠᱟᱹᱢᱤ ᱠᱚᱲᱟ ᱠᱟᱱᱟ ᱠᱤᱱ᱾ ᱚ ᱦᱚᱸ᱾ ᱠᱩᱲᱤ ᱞᱟᱝ ᱤᱫᱤᱭᱟ ᱢᱮᱱᱠᱷᱟᱱ, ᱵᱟᱞᱟᱝ ᱤᱫᱤᱭᱟ᱾ ᱦᱳᱭ᱾ ᱠᱩᱲᱤ ᱤᱫᱤ ᱞᱮᱠᱷᱟᱱ ᱢᱟ ᱪᱤᱠᱟᱹ ᱞᱟᱝᱟ? ᱠᱟᱹᱢᱤ ᱠᱚᱲᱟ ᱠᱟᱱᱟ᱾ ᱟᱫᱚ ᱵᱟᱞᱟᱝ ᱤᱫᱤᱭᱟ᱾ ᱟᱹᱨᱩᱵ ᱯᱷᱟᱨᱪᱟᱜ ᱞᱟᱝ, ᱦᱳᱭ᱾ ᱟᱫᱚ ᱞᱟᱝ ᱞᱚᱥᱚᱫ ᱟᱠᱟᱫᱤᱧᱟ᱾ ᱪᱚᱞᱚ, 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 ᱪᱚᱞᱚ᱾ ᱟᱹᱵᱤᱱ ᱫᱚ ᱚᱠᱚᱭ ᱟᱨ ᱱᱚᱰᱮ ᱪᱮᱫ ᱵᱤᱱ ᱪᱤᱠᱟᱹᱭᱮᱫᱼᱟ? ᱟᱹᱞᱤᱧ? ᱟᱹᱞᱤᱧ ᱫᱚ ᱠᱩᱴᱩ ᱟᱨ ᱢᱩᱴᱩ᱾ ᱢᱩᱴᱩ? ᱠᱩᱴᱩ? ᱵᱟᱝᱟ, ᱵᱟᱝᱟ, ᱵᱟᱝᱟ᱾ ᱤᱧ ᱫᱚ ᱠᱩᱴᱩ᱾ ᱠᱩᱴᱩ᱾ ᱢᱩᱴᱩ᱾ ᱭᱟ, ᱵᱷᱟᱹᱡ, ᱮᱴᱟᱜ ᱜᱮᱢ ᱞᱟᱹᱭ ᱫᱚ᱾ ᱮᱴᱟᱜ ᱤᱧ ᱞᱟᱹᱭᱮᱜᱼᱟ᱾ ᱤᱧ ᱫᱚ ᱠᱩᱴᱩ᱾ ᱦᱳᱭ, ᱱᱩᱭ ᱫᱚ ᱠᱩᱴᱩ᱾ ᱤᱧ ᱫᱚ ᱢᱩᱴᱩ᱾ ᱚ ᱦᱚᱸ᱾ ᱟᱢ ᱫᱚ ᱢᱩᱴᱩ, ᱱᱩᱭ ᱫᱚ ᱠᱩᱴᱩ᱾ ᱦᱳᱭ, ᱦᱳᱭ᱾ ᱵᱟᱝ, ᱦᱳᱭ, ᱦᱳᱭ, ᱴᱷᱤᱠ ᱜᱮ ᱞᱟᱹᱭ ᱠᱟᱜ᱾ ᱦᱳᱭ, ᱤᱧ ᱢᱩᱴᱩ ᱛᱚ? ᱦᱳᱭ, ᱦᱳᱭ᱾ ᱦᱳᱭ, ᱱᱩᱭ ᱠᱩᱴᱩ, ᱤᱧ ᱢᱩᱴᱩ᱾ ᱦᱳᱭ, ᱴᱷᱤᱠ᱾ ᱟᱫᱚ ᱪᱮᱫ ᱠᱟᱛᱷᱟ ᱛᱟᱦᱮᱸ ᱠᱟᱱ ᱛᱟᱵᱮᱱᱟ? ᱠᱟᱛᱷᱟ ᱫᱚ ᱠᱟᱹᱴᱤᱡ ᱛᱟᱞᱟᱝ ᱛᱟᱦᱮᱸ ᱠᱟᱱᱟ᱾ ᱠᱟᱹᱴᱤᱡ ᱛᱟᱞᱟᱝ᱾ ᱱᱟᱥᱮᱱᱟᱜ᱾ ᱠᱟᱹᱴᱤᱡ ᱛᱟᱞᱟᱝ᱾ ᱦᱳᱭ᱾ ᱢᱟ ᱞᱟᱹᱭ ᱵᱤᱱ᱾ ᱦᱮᱸ, ᱪᱮᱫ ᱞᱤᱧ ᱞᱟᱹᱭᱟ? ᱠᱟᱛᱷᱟ ᱦᱩᱭᱩᱜ ᱠᱟᱱᱟ᱾ ᱦᱮᱸ, ᱠᱟᱹᱡ ᱛᱟᱞᱟᱝ ᱦᱩᱭᱱᱟ, ᱠᱟᱹᱡ ᱛᱟᱞᱟᱝ ᱦᱩᱭᱱᱟ᱾ ᱠᱟᱹᱡ ᱛᱟᱞᱟᱝ, ᱵᱟᱝᱟ, ᱵᱟᱝ, ᱠᱟᱹᱡ ᱛᱟᱞᱟᱝ᱾ ᱵᱟᱝ, ᱤᱱᱟᱹᱜ ᱫᱚ ᱵᱟᱝᱟ, ᱤᱱᱟᱹᱜ ᱫᱚ ᱵᱟᱝᱟ᱾ ᱟᱨ ᱠᱟᱹᱡ ᱵᱟᱭᱟ᱾ ᱡᱷᱟᱹᱞ ᱧᱚᱜ ᱠᱟᱹᱴᱤᱡ, ᱱᱤᱱᱟᱹᱜ ᱡᱷᱟᱹᱞ ᱜᱮ? ᱠᱟᱹᱴᱤᱡ ᱰᱷᱮᱨ ᱧᱚᱜ᱾ ᱚ ᱦᱚᱸ, ᱴᱷᱤᱠ ᱜᱮᱭᱟ ᱛᱚᱵᱮ᱾ ᱠᱟᱹᱴᱤᱡ ᱰᱷᱮᱨ ᱧᱚᱜ᱾ ᱴᱷᱤᱠ ᱜᱮᱭᱟ ᱛᱚᱵᱮ᱾ ᱪᱮᱫ ᱞᱟᱹᱭ ᱵᱤᱱ? ᱱᱚᱣᱟ ᱛᱤᱸᱜᱩ ᱨᱮᱵᱚᱱ ᱞᱟᱹᱭᱟ, ᱠᱟᱹᱴᱤᱡ ᱚᱠᱛᱚ ᱞᱟᱜᱟᱜ ᱜᱮᱭᱟ᱾ ᱚᱱᱮ ᱚᱱᱛᱮ ᱨᱮᱵᱚᱱ ᱫᱩᱲᱩᱵ ᱧᱚᱜᱚᱜᱼᱟ᱾ ᱪᱚᱞᱚ, ᱪᱚᱞᱚ᱾ ᱪᱚᱞᱚ᱾ ᱦᱳᱭ ᱛᱚᱵᱮ, ᱦᱮᱸ? ᱪᱚᱞᱚ᱾ ᱪᱚᱞᱚ, ᱪᱚᱞᱚ, ᱚᱸᱰᱮ ᱫᱩᱲᱩᱵ ᱟᱥᱮ᱾ ᱪᱚᱞᱚ, ᱪᱚᱞᱚ᱾ ᱮ ᱢᱩᱴᱩ ᱫᱟ, ᱤᱭᱟᱹ, ᱤᱧ ᱢᱟᱲᱟᱝ ᱤᱧ ᱵᱨᱮᱠᱚᱯᱮᱭᱟ ᱵᱟᱝᱠᱷᱟᱱ᱾ ᱟᱢ ᱢᱟᱲᱟᱝ? ᱦᱳᱭ᱾ ᱟᱢ ᱢᱟᱲᱟᱝ ᱮᱢ ᱵᱨᱮᱠᱚᱯᱮᱭᱟ? ᱭᱟ, ᱦᱳᱭ᱾ ᱪᱮᱫ ᱪᱤᱱᱛᱟᱹᱜ ᱭᱟ, ᱠᱟᱱᱟ? ᱛᱤᱥᱮᱢ ᱫᱩᱞᱟᱹᱲ ᱠᱮᱫᱮ ᱛᱮᱢ ᱵᱨᱮᱠᱚᱯᱮ ᱞᱟᱹᱜᱤᱫ? ᱭᱟ, ᱱᱤᱛᱚᱜ ᱤᱧ ᱫᱩᱞᱟᱹᱲ ᱛᱮ ᱵᱨᱮᱠᱚᱯᱮᱭᱟᱹᱧ᱾ ᱦᱤᱥ᱾ ᱭᱟ, ᱵᱨᱮᱠᱚᱯ ᱫᱚ ᱵᱟᱝᱟ᱾ ᱟᱫᱚ? ᱯᱨᱚᱯᱳᱡᱽ, ᱯᱨᱚᱯᱳᱡᱽ᱾ ᱟᱫᱚ ᱵᱨᱮᱠᱚᱯ ᱫᱚ ᱛᱤᱨᱮ ᱟᱫᱚ? ᱚᱱᱟ ᱫᱚ ᱢᱩᱪᱟᱹᱫ ᱨᱮ ᱛᱟᱭᱚᱢ ᱛᱮ ᱟᱸᱡᱚᱢ ᱦᱚᱪᱚᱭᱟ᱾ ᱟᱪᱪᱷᱟ, ᱴᱷᱤᱠ ᱜᱮᱭᱟ᱾ ᱯᱨᱚᱯᱳᱡᱽ ᱮᱭᱟᱞᱟᱝ, ᱯᱨᱚᱯᱳᱡᱽ᱾ ᱴᱷᱤᱠ ᱜᱮᱭᱟ ᱛᱚᱵᱮ᱾ ᱟᱹᱜᱩ ᱠᱟᱜ ᱟᱢ ᱛᱚ? ᱦᱳᱭ, ᱤᱧ ᱦᱚᱧ ᱟᱹᱜᱩ ᱠᱟᱜᱼᱟ᱾ ᱴᱷᱤᱠ ᱜᱮᱭᱟ᱾ ᱜᱟᱱᱚᱜ ᱜᱮᱭᱟ᱾ ᱢᱤᱫ ᱛᱮᱞᱟᱝ ᱭᱟ, ᱚᱱᱠᱟ ᱫᱚ ᱵᱟᱝᱟ᱾ ᱢᱤᱫ ᱛᱮᱜᱮ ᱞᱟᱝ ᱯᱨᱚᱯᱳᱡᱽ ᱮᱭᱟ᱾ ᱵᱟᱠᱷᱟᱱ ᱮᱢ ᱟᱹᱲᱤᱥᱚᱜᱼᱟ᱾ ᱟᱹᱲᱤᱥᱚᱜ ᱟᱹᱧ ᱤᱧ ᱦᱟᱸᱜ᱾ ᱴᱷᱤᱠ ᱜᱮᱭᱟ ᱛᱚᱵᱮ᱾ ᱢᱤᱫ ᱛᱮ, ᱵᱩᱡᱷᱟᱹᱣ? ᱦᱮᱸ᱾ ᱦᱳᱭ᱾ ᱵᱩᱡᱷᱟᱹᱣ ᱠᱮᱜ ᱟᱢ, ᱨᱤᱱᱴᱤ? ᱨᱤᱱᱴᱤ? ᱦᱳᱭ᱾ ᱤᱧ ᱠᱚᱫᱚ ᱨᱤᱱᱴᱤ ᱫᱚ ᱵᱟᱝᱟ᱾ ᱨᱤᱱᱴᱤ ᱫᱚ ᱵᱟᱝ᱾ ᱛᱚᱵᱮ ᱫᱚ ᱪᱮᱫ? ᱵᱤᱱᱴᱷᱤ, ᱵᱤᱱᱴᱷᱤ᱾ ᱵᱤᱱᱴᱷᱤ? ᱵᱤᱱᱴᱷᱤ ᱦᱚᱸ ᱵᱟᱝᱟ᱾ ᱤᱧᱟᱹᱜ ᱧᱩᱛᱩᱢ ᱫᱚ ᱠᱷᱩᱨᱤ, ᱠᱷᱩᱨᱤ᱾ ᱪᱷᱩᱨᱤ? ᱪᱷᱩᱨᱤ? ᱪᱷᱩᱨᱤ ᱦᱚᱸ ᱵᱟᱝᱟ, ᱠᱷᱩᱨᱤ, ᱠᱷᱩᱨᱤ᱾ ᱠᱷᱩᱨᱤ? ᱠᱷᱩᱨᱤ, ᱦᱳᱭ, ᱠᱷᱩᱨᱤ᱾ ᱚ, ᱭᱟ, ᱟᱵᱚ ᱩᱱᱤ ᱡᱮ ᱟᱵᱚ ᱟᱹᱛᱩ ᱨᱮ ᱵᱩᱰᱷᱤ ᱦᱮᱱᱟᱭ ᱫᱚ, ᱠᱷᱩᱨᱤ ᱵᱩᱰᱷᱤ᱾ ᱠᱷᱩᱨᱤ ᱵᱩᱰᱷᱤ, ᱦᱳᱭ᱾ ᱩᱱᱤ ᱠᱚ ᱧᱩᱛᱩᱢ ᱠᱟᱫᱮᱭᱟ᱾ ᱦᱳᱭ᱾ ᱩᱱᱤ ᱠᱚᱫᱚ ᱵᱟᱝᱟ, ᱟᱞᱮ ᱜᱚᱲᱚᱢ ᱵᱩᱰᱷᱤ ᱠᱚ ᱧᱩᱛᱩᱢ ᱠᱟᱫᱮᱭᱟ᱾ ᱦᱳᱭ, ᱟᱯᱮ ᱴᱷᱮᱡ ᱦᱚᱸ ᱵᱩᱰᱷᱤ ᱦᱮᱱᱟᱜ ᱠᱚᱣᱟ? ᱦᱳᱭ, ᱴᱷᱤᱠ᱾ ᱵᱟᱝᱟ, ᱟᱞᱮ ᱟᱹᱛᱩ ᱨᱮᱦᱚᱸ ᱢᱤᱫᱴᱟᱝ ᱵᱩᱰᱷᱤ ᱦᱮᱱᱟᱭᱟ, ᱠᱷᱩᱨᱤ ᱵᱩᱰᱷᱤ᱾ ᱠᱷᱩᱨᱤ ᱵᱩᱰᱷᱤ᱾ ᱟᱵᱤᱱ ᱪᱮᱫ ᱞᱟᱹᱭ ᱨᱮᱱᱟᱜ ᱢᱮᱱᱟᱜ ᱛᱟᱵᱤᱱᱟ, ᱞᱟᱹᱭ ᱵᱤᱱ, ᱵᱟᱠᱷᱟᱱ ᱫᱚ ᱤᱧ ᱪᱟᱞᱟᱜ ᱠᱟᱱᱟ᱾ ᱞᱟᱹᱭ ᱟᱹᱞᱤᱧ, ᱦᱮᱸ? ᱦᱮᱸ, ᱨᱮᱰᱤ, ᱦᱮᱸ? ᱦᱮᱸ, ᱨᱮᱰᱤ᱾ ᱨᱮᱰᱤ? ᱦᱮᱸ᱾ I love you. ᱭᱟ, ᱮᱴᱟᱜᱟᱜ ᱫᱚ ᱪᱮᱫᱟᱜ ᱮᱢ ᱞᱟᱹᱭ ᱠᱮᱜᱼᱟ? ᱤᱧ ᱢᱟ I hate you ᱞᱟᱹᱭ ᱠᱮᱜᱼᱟ, ᱟᱢ ᱮᱴᱟᱜᱟᱜ ᱪᱮᱫᱟᱜ ᱮᱢ ᱞᱟᱹᱭ ᱠᱮᱜᱼᱟ? ᱟᱢ ᱫᱚ I hate you ᱞᱟᱹᱭ ᱠᱮᱜᱼᱟ᱾ ᱭᱟ, I hate you ᱫᱚ ᱵᱟᱠᱚ ᱞᱟᱹᱭᱟ᱾ ᱪᱮᱫᱟᱜ ᱵᱟᱠᱚ ᱞᱟᱹᱭᱟ? I love you ᱠᱚ ᱞᱟᱹᱭᱟ ᱥᱮ᱾ ᱭᱟ, I hate you ᱠᱟᱛᱮ I love you ᱞᱟᱝ ᱞᱟᱹᱭᱟ ᱵᱟᱝᱠᱷᱟᱱ᱾ ᱛᱟᱭᱚᱢ ᱛᱮ᱾ ᱦᱳᱭ᱾ ᱦᱮᱥ, ᱟᱢ ᱫᱚ ᱩᱞᱴᱟᱹ ᱵᱩᱫᱷᱤ ᱛᱟᱢ ᱭᱟ᱾ ᱭᱟ, ᱢᱟᱲᱟᱝ ᱫᱚ ᱤᱧᱤᱧ ᱵᱟᱲᱟᱭᱟ ᱟᱢ ᱯᱷᱤᱞᱢ ᱠᱚ ᱵᱟᱢ ᱧᱮᱞ ᱵᱟᱲᱟᱭᱟ᱾ ᱢᱟᱲᱟᱝ ᱫᱚ I love you, ᱵᱩᱡᱷᱟᱹᱣ? I love you. ᱛᱤᱥ ᱠᱚ ᱛᱟᱯᱟᱢᱟ, ᱤᱱ ᱦᱤᱞᱳᱜ ᱫᱚ I hate you. ᱛᱮᱦᱮᱧ ᱫᱚ ᱵᱟᱞᱟᱝ ᱛᱟᱯᱟᱢ ᱟᱠᱟᱱ ᱫᱚ᱾ ᱦᱮᱱᱟᱝ ᱞᱟᱝ ᱛᱟᱯᱟᱢ ᱮᱱ ᱫᱚ᱾ ᱦᱮᱱᱟᱝ ᱞᱟᱝ ᱛᱟᱯᱟᱢ ᱮᱱ ᱫᱚ ᱵᱟ᱾ ᱦᱟᱥᱟ ᱞᱟ ᱦᱟᱥᱟ ᱞᱟ ᱡᱚᱠᱷᱟ᱾ ᱭᱟ, ᱚᱱᱟ ᱛᱟᱯᱟᱢ ᱫᱚ ᱵᱟᱝᱟ᱾ ᱟᱫᱚ? ᱢᱟᱱᱮ ᱠᱩᱲᱤ ᱥᱟᱞᱟᱜ ᱮᱢ ᱛᱟᱯᱟᱢ ᱠᱷᱟᱱ I hate you ᱫᱚᱢ ᱢᱮᱛᱟᱭᱟ᱾ ᱭᱟ, ᱤᱧ ᱫᱩᱧ ᱛᱟᱯᱟᱢ ᱟᱠᱟᱱᱟ᱾ ᱛᱤᱥᱚᱜ? ᱭᱟ, ᱦᱚᱞᱟᱱᱚᱜ ᱜᱮ ᱤᱧ ᱜᱚᱲᱚᱢ ᱵᱩᱰᱷᱤ ᱥᱟᱞᱟᱜ ᱤᱧ ᱛᱟᱯᱟᱢ ᱮᱱᱟ, ᱯᱩᱨᱟᱹ ᱯᱩᱭᱥᱟᱹ ᱵᱟᱭ ᱮᱢᱟᱹᱧ ᱠᱟᱱ ᱛᱟᱦᱮᱸᱫ᱾ ᱢᱤᱫ ᱜᱤᱧ ᱛᱟᱣᱟᱜ ᱠᱮᱫ ᱛᱮ ᱯᱩᱨᱟᱹᱧ ᱫᱟᱹᱲ ᱠᱮᱜᱼᱟ᱾ ᱟᱢ ᱜᱚᱲᱚᱢ ᱵᱩᱰᱷᱤ ᱥᱟᱞᱟᱜ ᱮᱢ ᱛᱟᱯᱟᱢ ᱮᱱᱟ, ᱚᱱᱟ ᱠᱷᱟᱹᱛᱤᱨ ᱱᱩᱭ ᱠᱩᱲᱤ I hate you ᱢᱮᱛᱟᱭᱟ᱾ ᱭᱟ, ᱟᱢ ᱜᱮᱢ ᱞᱟᱹᱭ ᱠᱮᱫ ᱫᱚ ᱱᱤᱛᱚᱜ ᱜᱮ᱾ ᱟᱢ ᱛᱷᱤᱨᱚᱜ ᱢᱮ᱾ ᱭᱟ, ᱡᱟᱦᱟᱸᱭ ᱠᱩᱲᱤᱢ ᱫᱩᱞᱟᱹᱲᱮᱭᱟ, ᱦᱮᱸ, ᱩᱱᱤ ᱜᱮ I hate you ᱫᱚᱢ ᱢᱮᱛᱟᱭᱟ, ᱢᱟᱱᱮᱢ ᱛᱟᱯᱟᱢ ᱠᱷᱟᱱ᱾ ᱛᱟᱯᱟᱢ ᱠᱷᱟᱱ᱾ ᱫᱩᱞᱟᱹᱲ ᱦᱤᱞᱳᱜ ᱫᱚ I love you. ᱚ᱾ ᱛᱮᱦᱮᱧ ᱫᱚᱞᱟᱝ ᱫᱩᱞᱟᱹᱲᱤ ᱞᱟᱹᱜᱤᱫ ᱫᱚ᱾ ᱫᱩᱞᱟᱹᱲᱤᱭᱟ ᱞᱟᱝ᱾ ᱦᱳᱭ, I love you. I love you. ᱦᱳᱭ, I love you. ᱵᱩᱡᱷᱟᱹᱣ ᱠᱮᱜ ᱟᱢ? ᱵᱩᱡᱷᱟᱹᱣ ᱠᱮᱜ᱾ ᱦᱮᱸ? ᱟᱢ ᱫᱚ ᱩᱞᱴᱟᱹ ᱛᱮᱢ ᱡᱟᱱᱟᱢ ᱞᱮᱱᱟ ᱥᱮ? ᱟᱢ ᱪᱮᱫ ᱠᱟᱛᱷᱟ ᱵᱟᱢ ᱵᱩᱡᱷᱟᱹᱣᱮᱜᱼᱟ? ᱭᱟ, ᱤᱧ ᱫᱩᱧ ᱵᱟᱲᱟᱭᱟ ᱪᱮᱫ ᱞᱮᱠᱟᱛᱤᱧ ᱡᱟᱱᱟᱢ ᱞᱮᱱᱟ᱾ ᱦᱳᱭ, ᱰᱟᱠᱛᱚᱨ ᱞᱟᱝ ᱠᱩᱞᱤ ᱠᱚᱣᱟ᱾ ᱵᱟᱝᱟ, ᱵᱟᱞᱟᱝ ᱠᱩᱞᱤ ᱠᱚᱣᱟ᱾ ᱟᱫᱚ? ᱪᱚᱞᱚ ᱞᱟᱝ ᱞᱟᱹᱭᱟ, I love you, ᱦᱮᱸ? I love you. ᱪᱚᱞᱚ, ᱤᱱᱟᱹ ᱯᱚᱨᱮ ᱫᱚ ᱪᱮᱫ ᱭᱟ? ᱤᱱᱟᱹ ᱢᱟᱲᱟᱝ ᱞᱟᱝ ᱞᱟᱹᱭ᱾ ᱚ, ᱛᱟᱯᱚᱨᱮ ᱟᱢ ᱱᱟᱜ ᱪᱮᱫ ᱠᱚᱢ ᱞᱟᱹᱭᱟ, ᱤᱧ ᱦᱚᱸ ᱚᱱᱟᱜᱤᱧ ᱞᱟᱹᱭ ᱤᱫᱤᱭᱟ ᱛᱚ᱾ ᱴᱷᱤᱠ ᱜᱮᱭᱟ ᱛᱚᱵᱮ᱾ I love you. I love you. ᱤᱧ ᱫᱚ ᱵᱟᱱᱟ ᱦᱚᱲ ᱜᱮᱵᱤᱱ I love you ᱤᱧ ᱠᱟᱱᱟ᱾ ᱚᱠᱚᱭᱟᱜ ᱫᱚᱧ ᱥᱟᱵ ᱛᱟᱵᱤᱱᱟ? ᱚᱠᱚᱭᱟᱜ ᱮᱢ ᱥᱟᱵᱟ? ᱚᱠᱚᱭᱟᱜ ᱪᱚᱨᱚᱠᱮᱢ ᱧᱮᱞᱮᱜᱼᱟ? ᱚᱠᱚᱭᱟᱜ ᱪᱚᱨᱚᱠᱮᱢ ᱧᱮᱞᱮᱜᱼᱟ? ᱥᱟᱵ ᱢᱮ᱾ ᱤᱧᱟᱜ ᱱᱚᱜᱼᱚᱭ ᱡᱷᱟᱹᱞ ᱜᱮᱭᱟ ᱵᱟᱦᱟ, ᱟᱹᱰᱤ ᱜᱟᱱ ᱵᱟᱦᱟ ᱢᱮᱱᱟᱜᱼᱟ᱾ ᱵᱟᱱᱟ ᱦᱚᱲ ᱫᱚ ᱚᱱᱠᱟ ᱫᱚ ᱵᱟᱹᱧ ᱞᱟᱹᱭ ᱫᱟᱲᱮᱭᱟᱜᱼᱟ, ᱤᱧ ᱵᱷᱟᱹᱵᱤ ᱦᱩᱭᱟᱹᱧᱟ᱾ ᱵᱷᱟᱹᱵᱤ ᱦᱩᱭᱩᱜᱼᱟ? ᱦᱳᱭ᱾ ᱢᱟ ᱛᱚᱵᱮ ᱱᱤᱛᱚᱜ ᱵᱷᱟᱹᱵᱤ ᱢᱮ᱾ ᱢᱟ ᱛᱚᱵᱮ ᱵᱷᱟᱹᱵᱤ ᱢᱮ᱾ ᱱᱤᱛᱚᱜ ᱤᱧ ᱵᱷᱟᱹᱵᱤᱭᱟ? ᱱᱤᱛᱚᱜ ᱫᱚ ᱵᱟᱹᱧ ᱵᱷᱟᱹᱵᱤ ᱫᱟᱲᱮᱭᱟᱜᱼᱟ᱾ ᱫᱟᱠᱟ ᱠᱚ ᱨᱮᱸᱜᱮᱡ ᱪᱟᱵᱟᱧ ᱠᱟᱱᱟ᱾ ᱫᱟᱠᱟ ᱨᱮᱸᱜᱮᱡᱮᱫ ᱢᱮᱭᱟ? ᱦᱳᱭ᱾ ᱫᱟᱠᱟ ᱨᱮᱸᱜᱮᱡᱮᱫ ᱢᱮ ᱠᱷᱟᱹᱛᱤᱨ ᱵᱟᱢ ᱵᱷᱟᱹᱵᱤ ᱫᱟᱲᱮᱭᱟᱜᱼᱟ ᱵᱟ? ᱦᱳᱭ᱾ ᱡᱚᱢ ᱵᱤ ᱠᱟᱛᱮ ᱮᱢ ᱛᱟᱦᱮᱸ ᱠᱚᱜ ᱠᱷᱟᱱ ᱫᱚᱢ ᱵᱷᱟᱹᱵᱤ ᱠᱮᱭᱟ᱾ ᱦᱚᱸ᱾ ᱱᱤᱛᱚᱜ ᱤᱧ ᱪᱟᱞᱟᱜᱼᱟ ᱤᱧ ᱫᱚ ᱟᱞᱮ ᱚᱲᱟᱜ ᱦᱟᱞᱟᱝ᱾ ᱛᱟᱯᱚᱨᱮ ᱡᱚᱢ ᱠᱟᱛᱮ ᱮᱢ ᱦᱤᱡᱩᱜᱼᱟ? ᱦᱤᱡᱩᱜ ᱛᱮ, ᱵᱷᱟᱹᱵᱤ ᱠᱟᱛᱮ ᱦᱤᱡᱩᱜ ᱛᱮ ᱟᱵᱮᱱᱤᱧ ᱞᱟᱹᱭ ᱟᱵᱮᱱᱟ᱾ ᱟᱯᱮ ᱟᱹᱛᱩ ᱫᱚ ᱚᱠᱟᱨᱮ? ᱟᱞᱮ ᱟᱹᱛᱩ ᱫᱚ ᱦᱟᱱᱟ ᱟᱹᱛᱩ᱾ ᱦᱟᱱᱟ ᱟᱹᱛᱩ? ᱦᱳᱭ᱾ ᱭᱟ, ᱦᱟᱱᱟ ᱟᱹᱛᱩ ᱦᱚᱸ ᱢᱮᱱᱟᱜᱼᱟ? ᱦᱟᱱᱟ ᱟᱹᱛᱩ, ᱭᱟ, ᱤᱧ ᱦᱚᱸᱛᱚ ᱵᱟᱹᱧ ᱟᱸᱡᱚᱢ ᱠᱟᱜᱼᱟ᱾ ᱯᱟᱞᱮᱭᱟ ᱱᱟᱣᱟ ᱟᱹᱛᱩ᱾ ᱱᱟᱣᱟ ᱟᱹᱛᱩ? ᱦᱳᱭ᱾ ᱭᱟ, ᱦᱩᱭ ᱵᱟᱹᱲᱤᱡᱚᱜᱼᱟ᱾ ᱦᱩᱭ ᱠᱚᱜᱼᱟ᱾ ᱟᱪᱪᱷᱟ, ᱴᱷᱤᱠ ᱜᱮᱭᱟ, ᱦᱮᱸ᱾ ᱦᱟᱱᱟ ᱟᱹᱛᱩᱢ ᱥᱮᱱᱚᱜᱼᱟ ᱛᱚᱵᱮ? ᱦᱳᱭ, ᱦᱟᱱᱟ ᱟᱹᱛᱩ᱾ ᱦᱟᱱᱟ ᱟᱹᱛᱩ ᱛᱚ? ᱢᱟᱱᱮ ᱱᱚᱣᱟ ᱟᱹᱛᱩ ᱯᱟᱨᱚᱢ ᱠᱟᱛᱮ ᱦᱟᱱᱟ ᱟᱹᱛᱩ᱾ ᱚ, ᱱᱚᱣᱟ ᱟᱹᱛᱩ ᱯᱟᱨᱚᱢ ᱠᱟᱛᱮ ᱦᱟᱱᱟ ᱟᱹᱛᱩ᱾ ᱤᱧ ᱞᱟᱹᱭᱮᱫ ᱪᱮ ᱦᱟᱱᱟ ᱟᱹᱛᱩ, ᱟᱯᱮᱭᱟᱜ ᱟᱹᱛᱩ, ᱯᱚᱧᱪᱟᱭᱮᱛ ᱟᱨᱦᱚᱸ ᱪᱮᱫ ᱟᱹᱛᱩ ᱪᱚᱝ ᱛᱟᱦᱮᱸ ᱠᱚᱜᱼᱟ, ᱵᱞᱚᱠ ᱟᱨᱦᱚᱸ ᱪᱮᱫ ᱟᱹᱛᱩ ᱪᱚᱝ ᱛᱟᱦᱮᱸ ᱠᱚᱜᱼᱟ, ᱟᱨᱦᱚᱸ ᱡᱤᱞᱟ ᱟᱨᱦᱚᱸ ᱪᱮᱫ ᱟᱹᱛᱩ ᱪᱚᱝ ᱛᱟᱦᱮᱸ ᱠᱚᱜᱼᱟ, ᱚᱱᱠᱟᱞᱤᱧ ᱵᱩᱡᱷᱟᱹᱣᱮᱫ ᱛᱟᱦᱮᱸᱜᱼᱟ᱾ ᱴᱷᱤᱠ ᱜᱮᱭᱟ ᱛᱚᱵᱮ, ᱡᱩᱫᱤᱢ ᱥᱮᱱᱚᱜᱼᱟ ᱛᱚ ᱤᱫᱤ ᱛᱟᱨᱟᱭ ᱛᱟᱹᱞᱤᱧ ᱢᱮ ᱱᱚᱣᱟ ᱫᱚ᱾ ᱱᱚᱣᱟ ᱤᱫᱤ ᱛᱟᱨᱟᱭ ᱛᱟᱹᱞᱤᱧ ᱢᱮ᱾ ᱤᱫᱤ ᱛᱟᱨᱟᱭ ᱢᱮ᱾ ᱟᱹᱰᱤ ᱡᱳᱨ ᱫᱟᱠᱟ ᱨᱮᱸᱜᱮᱡ ᱤᱧ ᱠᱟᱱᱟ᱾ ᱴᱷᱤᱠ ᱜᱮᱭᱟ, ᱟᱢ ᱦᱚᱸ ᱠᱷᱟᱴᱚᱭ ᱛᱟᱢ, ᱤᱧ ᱤᱱᱟᱹᱜ ᱥᱮᱬᱟᱭ ᱛᱟᱢ᱾ ᱤᱫᱤ ᱛᱟᱨᱟᱭ ᱢᱮ, ᱟᱹᱞᱤᱧ ᱱᱚᱸᱰᱮ ᱜᱮᱞᱤᱧ ᱛᱟᱺᱜᱤ ᱠᱟᱢᱟ, ᱦᱮᱸ? ᱴᱷᱤᱠ ᱜᱮᱭᱟ ᱛᱚᱵᱮ, ᱤᱧ ᱡᱚᱢ ᱠᱟᱛᱮᱧ ᱦᱤᱡᱩᱜ ᱠᱟᱱᱟ᱾ ᱱᱚᱣᱟ ᱫᱚ ᱚᱠᱚᱭᱟᱜ ᱢᱟ, ᱦᱮᱸ? ᱱᱚᱣᱟ ᱫᱚ ᱤᱧᱟᱹᱜ, ᱦᱳᱭ᱾ ᱦᱮᱸ᱾ ᱱᱚᱣᱟ ᱫᱚ ᱤᱧᱟᱹᱜ, ᱡᱚᱡᱚᱢ ᱛᱤ ᱛᱮᱜᱮ ᱥᱟᱵ ᱢᱮ, ᱵᱟᱢ ᱦᱤᱲᱤᱧᱟ ᱤᱱᱟᱹ ᱠᱷᱟᱱ᱾ ᱦᱳᱭ ᱛᱚᱵᱮ᱾ ᱢᱟ ᱴᱷᱤᱠ ᱜᱮᱭᱟ ᱛᱚᱵᱮ, ᱦᱮᱸ? ᱫᱟᱠᱟ ᱟᱹᱜᱩ ᱛᱚᱨᱟᱭ᱾ ᱪᱮᱫ ᱛᱟᱵᱤᱱ ᱧᱩᱛᱩᱢ ᱵᱤᱱ ᱞᱟᱹᱭ ᱠᱮᱜᱼᱟ? ᱢᱩᱴᱩ ᱟᱨ ᱠᱩᱴᱩ᱾ ᱠᱩᱴᱩ ᱟᱨ ᱢᱩᱴᱩ᱾ ᱦᱳᱭ, ᱦᱳᱭ᱾ ᱢᱚᱱᱮ ᱨᱤᱧ ᱫᱚᱦᱚ ᱠᱟᱜᱼᱟ᱾ ᱦᱮᱸ, ᱟᱯᱮ ᱟᱸᱡᱚᱢ ᱛᱚᱨᱟ, ᱫᱟᱠᱟ ᱡᱩᱫᱤ ᱡᱚᱢᱮᱢ ᱪᱟᱞᱟᱜ ᱠᱷᱟᱱ, ᱟᱹᱞᱤᱧ ᱵᱟᱠᱷᱨᱟ ᱵᱟᱠᱷᱟᱱ ᱟᱹᱜᱩ ᱛᱚᱨᱟᱭ ᱢᱮ᱾ ᱟᱹᱜᱩ ᱛᱚᱨᱟᱭ ᱢᱮ, ᱟᱹᱞᱤᱧ ᱦᱚᱸ ᱨᱮᱸᱜᱮᱡᱮᱫ ᱞᱤᱧᱟ᱾ ᱟᱞᱮ ᱥᱟᱠᱟᱢ ᱠᱚ ᱵᱟᱹᱱᱩᱜ ᱛᱟᱞᱮ, ᱪᱮᱫ ᱨᱤᱧ ᱯᱚᱴᱚᱢ ᱟᱹᱜᱩᱭᱟ ᱞᱟᱹᱭ ᱵᱤᱱ ᱥᱮ? ᱴᱷᱤᱠ ᱜᱮᱭᱟ, ᱡᱟᱦᱟᱸ ᱡᱩᱫᱤ ᱛᱟᱦᱮᱸ ᱠᱚᱜ ᱠᱷᱟᱱ ᱫᱚ ᱟᱹᱜᱩ ᱛᱚᱨᱟᱭ ᱢᱮ, ᱪᱮᱥᱴᱟ, ᱵᱟᱹᱴᱤ ᱛᱟᱱᱟᱜ ᱨᱮ᱾ ᱦᱳᱭ ᱛᱚᱵᱮ ᱴᱷᱤᱠ, ᱪᱟᱞᱟᱜ ᱠᱟᱹᱱᱟᱹᱧ, ᱦᱳᱭ᱾ ᱦᱮᱸ, ᱴᱷᱤᱠ ᱜᱮᱭᱟ ᱛᱚᱵᱮ᱾ ᱪᱟᱞᱟᱜ ᱠᱟᱹᱱᱟᱹᱧ᱾ I hate you, ᱪᱷᱩᱨᱤ, I hate you. ᱟᱯᱮ ᱜᱚᱡ ᱤᱧᱟᱢ ᱭᱟ᱾ I hate you ᱫᱚ ᱵᱟᱝᱟ᱾ ᱟᱫᱚ? ᱭᱟ, I love you ᱪᱷᱩᱨᱤᱢ ᱞᱟᱹᱭᱟ ᱥᱮ ᱟᱫᱚ I hate you ᱢ ᱞᱟᱹᱭᱟ? ᱭᱟ, ᱦᱤᱲᱤᱧ ᱠᱮᱜᱼᱟ ᱭᱟ᱾ ᱦᱤᱲᱤᱧ ᱠᱮᱜᱼᱟ᱾ ᱮᱱᱟᱝ ᱤᱧ ᱞᱟᱹᱭᱟᱫ ᱢᱮ ᱫᱚ, ᱡᱟᱦᱟᱸᱭ ᱠᱚ ᱫᱩᱞᱟᱹᱲ ᱠᱚᱣᱟ ᱩᱱᱠᱩ ᱫᱚ I love you, ᱡᱟᱦᱟᱸᱭ ᱥᱟᱞᱟᱜ ᱮᱢ ᱛᱟᱯᱟᱢᱟ ᱩᱱᱠᱩ ᱫᱚ I hate you. Yeah, I love you ᱜᱤᱧ ᱞᱟᱹᱭᱟ ᱢᱮᱱᱛᱮ᱾ ᱟᱞᱟᱝ ᱪᱮᱫ ᱞᱮᱠᱟ ᱱᱚᱝᱠᱟ ᱛᱮᱫᱚ ᱩᱱᱤ ᱞᱟᱹᱭᱟᱭ ᱱᱩᱠᱤᱱ ᱫᱚ ᱵᱟᱹᱠᱤᱱ ᱫᱩᱞᱟᱹᱲᱤᱧ ᱠᱟᱱᱟ᱾ ᱵᱟᱝᱟ ᱭᱟ, ᱮᱱᱟᱝ ᱮ ᱞᱟᱹᱭ ᱠᱟᱜᱼᱟ ᱫᱩᱞᱟᱹᱲ ᱟᱞᱟᱝ᱾ ᱮᱱᱟᱝ ᱮ ᱞᱟᱹᱭ ᱠᱟᱜᱼᱟ ᱫᱩᱞᱟᱹᱲ ᱞᱟᱝ᱾ ᱵᱟᱦᱟ ᱠᱚᱭ ᱦᱟᱛᱟᱣ ᱠᱟᱜᱼᱟ᱾ ᱚ, ᱵᱟᱦᱟ ᱠᱚᱭ ᱥᱟᱵ ᱠᱟᱜ ᱫᱚᱭ ᱵᱟ᱾ ᱟᱢ ᱱᱚᱝᱠᱟ ᱡᱩᱫᱤᱢ ᱠᱚᱨᱟᱣᱟ ᱥᱮ, ᱱᱩᱭ ᱠᱷᱩᱨᱤ ᱫᱚ ᱛᱤᱥ ᱨᱮᱦᱚᱸ ᱵᱟᱭ ᱦᱤᱡᱩᱜᱼᱟᱭ, ᱵᱩᱡᱷᱟᱹᱣ? ᱪᱷᱩᱨᱤ ᱩᱛᱟᱹᱨᱚᱜᱼᱟᱭ᱾ ᱪᱷᱩᱨᱤ ᱩᱛᱟᱹᱨᱚᱜᱼᱟᱭ᱾ ᱟᱢ ᱫᱩᱥᱨᱟᱹᱭ ᱦᱤᱡᱩᱜ ᱠᱷᱟᱱ, ᱟᱢ ᱟᱫᱚ ᱛᱷᱤᱨ ᱠᱚᱜ ᱢᱮ, ᱤᱧ ᱡᱟᱦᱟᱱᱟᱜ ᱞᱟᱹᱭ ᱠᱟᱛᱮᱧ ᱞᱟᱹᱭᱟ, ᱦᱩᱭᱱᱟ? ᱦᱚᱸ, ᱴᱷᱤᱠ ᱜᱮᱭᱟ᱾ ᱩᱞᱴᱟᱹ ᱯᱟᱞᱴᱟᱢ ᱞᱟᱹᱭᱟ᱾ ᱱᱚᱸᱰᱮ ᱞᱟᱝ ᱫᱩᱲᱩᱵ ᱦᱟᱛᱟᱲᱚᱜᱼᱟ᱾ ᱞᱮᱱ ᱜᱮ, ᱦᱳᱭ᱾ ᱛᱤᱱᱨᱮ ᱦᱤᱡᱩᱜᱼᱟᱭ, ᱛᱤᱱᱟᱹᱜ ᱥᱟᱺᱜᱤᱧ ᱚᱲᱟᱜ ᱢᱟ ᱵᱟᱞᱟᱝ ᱧᱮᱞ ᱠᱟᱫ ᱛᱟᱭᱟ᱾ ᱠᱤᱱᱛᱩ ᱟᱢ ᱯᱟᱹᱛᱭᱟᱹᱣ ᱦᱮᱡ ᱟᱢ ᱠᱟᱱᱟ, ᱦᱤᱡᱩᱜᱼᱟᱭ? ᱭᱟ, ᱦᱤᱡᱩᱜᱼᱟᱭ᱾ ᱦᱤᱡᱩᱜᱼᱟᱭ ᱛᱚ? ᱦᱚᱸ, ᱫᱟᱠᱟ ᱠᱚ ᱱᱟᱜ ᱟᱹᱜᱩ ᱛᱚᱨᱟᱭᱟ, ᱤᱧ ᱯᱟᱹᱛᱭᱟᱹᱜ ᱠᱟᱱᱟ᱾ ᱴᱷᱤᱠ ᱜᱮᱭᱟ, ᱞᱟᱝ ᱜᱤᱛᱤᱡ ᱦᱟᱛᱟᱲᱚᱜᱼᱟ ᱠᱟᱹᱴᱤᱡ᱾ ᱜᱤᱛᱤᱡ ᱦᱟᱛᱟᱲᱚᱜᱼᱟ᱾ ᱟᱢ ᱦᱟᱱᱛᱮ ᱠᱟᱴᱟᱭ ᱢᱮ, ᱤᱧ ᱱᱚᱛᱮ᱾ ᱚᱠᱟ ᱥᱮᱫ? ᱵᱚᱦᱚᱜ ᱞᱟᱝ ᱢᱤᱫ ᱪᱮᱫᱟ᱾ ᱚ ᱦᱚᱸ᱾ ᱭᱟ, ᱦᱟᱱᱮ ᱠᱩᱰᱤᱭᱟ, ᱠᱩᱰᱤᱭᱟ, ᱠᱩᱰᱤᱭᱟ᱾ ᱪᱚᱞᱚ ᱭᱟ, ᱦᱟᱹᱠᱩ ᱥᱟᱵ ᱵᱚ ᱪᱟᱞᱟᱜᱼᱟ᱾ ᱪᱚᱞᱚ᱾ ᱵᱟᱝᱟ ᱪᱷᱩᱨᱤ, ᱤᱱᱟᱹᱜᱤᱧ ᱡᱚᱢᱟ᱾ ᱱᱮ ᱢᱩᱴᱩ ᱫᱟ ᱜᱮ ᱮᱢᱟᱭ ᱢᱮᱥᱮ, ᱤᱧ ᱫᱚ ᱤᱱᱟᱹᱜᱤᱧ ᱡᱚᱢᱟ᱾ ᱵᱟᱝᱟ, ᱵᱟᱝᱟ, ᱟᱞᱚᱢ ᱡᱩᱴᱤ᱾ ᱭᱟ ᱠᱩᱴᱩ᱾ ᱦᱮᱸ᱾ ᱟᱨ ᱪᱮᱫ ᱪᱤᱠᱟᱹᱭᱮᱱᱟ ᱭᱟ? ᱪᱮᱫ ᱥᱟᱰᱮᱭᱮᱱᱟ ᱰᱷᱟᱭ ᱢᱮᱱᱛᱮ? ᱪᱮᱫ ᱥᱟᱰᱮᱭᱮᱱᱟ? ᱭᱟ, ᱤᱧᱤᱧ ᱧᱩᱨᱮᱱ ᱫᱚ ᱵᱟᱢ ᱴᱷᱤᱠᱟᱹ ᱫᱟᱲᱮᱭᱟᱜ ᱠᱟᱱᱟ ᱥᱮ? ᱟᱢᱮᱢ ᱧᱩᱨᱮᱱ ᱠᱷᱟᱹᱛᱤᱨ ᱵᱚᱢ ᱚᱴᱮᱡ ᱮᱱ ᱞᱮᱠᱟᱧ ᱵᱩᱡᱷᱟᱹᱣ ᱠᱮᱫ ᱛᱮ ᱤᱧ ᱦᱚᱧ ᱧᱩᱨᱮᱱᱟ᱾ ᱧᱩᱨᱮᱱᱟ᱾ ᱦᱮᱸ᱾ ᱟᱢ ᱫᱚ ᱪᱮᱫ ᱮᱢ ᱦᱩᱨᱤᱭᱮᱫ ᱛᱟᱦᱮᱸᱫᱼᱟ? ᱤᱧ ᱫᱚᱧ ᱡᱚᱢ ᱠᱮᱜᱼᱟ᱾ ᱪᱮᱫ? ᱪᱷᱩᱨᱤ ᱟᱹᱜᱩᱣᱟᱫᱤᱧᱟᱭ ᱫᱟᱠᱟ᱾ ᱫᱟᱠᱟ? ᱦᱳᱭ᱾ ᱧᱮᱞᱟᱢ, ᱫᱟᱠᱟᱭ ᱡᱚᱢ ᱠᱮᱜᱼᱟᱭ᱾ ᱟᱫᱚ ᱵᱟᱹᱧ ᱡᱚᱢᱟ ᱥᱮ, ᱟᱫᱚ ᱟᱹᱜᱩ ᱢᱮᱥᱮ᱾ ᱪᱮᱫ? ᱵᱮᱲᱟ ᱧᱮᱞᱮ ᱢᱮᱥᱮ, ᱚᱠᱟᱨᱮ ᱥᱮᱴᱮᱨ ᱮᱱᱟᱭ? ᱵᱮᱲᱟ ᱢᱟ ᱛᱟᱨᱟᱥᱤᱧ ᱮᱱᱟᱭ ᱯᱟᱨᱟ᱾ ᱟᱫᱚ ᱵᱟᱭ ᱛᱟᱨᱟᱥᱤᱧ, ᱦᱮᱱᱟ ᱠᱷᱚᱱ ᱞᱟᱝ ᱛᱟᱺᱜᱤ ᱠᱟᱫᱮᱭᱟ᱾ ᱪᱮᱫ ᱱᱤᱛᱮᱢ ᱴᱷᱤᱠᱟᱹ ᱠᱮᱜᱼᱟ? ᱛᱟᱺᱜᱤ ᱠᱟᱫᱮᱭᱟ ᱞᱟᱝ, ᱛᱟᱨᱟᱥᱤᱧ ᱮᱱᱟ᱾ ᱫᱟᱠᱟ ᱫᱚ ᱛᱤᱨᱮᱢ ᱡᱚᱢ ᱠᱮᱜᱼᱟ? ᱟᱢ ᱫᱚ ᱠᱩᱠᱢᱩ ᱛᱮᱢ ᱡᱚᱢᱮᱫ᱾ ᱥᱟᱹᱨᱤ ᱜᱮᱭᱟ᱾ ᱫᱟᱠᱟ ᱩᱠᱩᱨᱤᱡ, ᱛᱤ ᱩᱠᱩᱨ ᱚᱫᱟ ᱟᱠᱟᱱ ᱛᱟᱢᱟ? ᱢᱚᱪᱟ ᱧᱮᱞ ᱛᱤᱧ᱾ ᱦᱤᱥ, ᱨᱚᱦᱚᱲ ᱜᱮ ᱛᱟᱢᱟ᱾ ᱨᱚᱦᱚᱲ ᱜᱮ ᱛᱤᱧᱟ᱾ ᱟᱫᱚ? ᱭᱟ, ᱛᱚᱵᱮᱧ ᱠᱩᱠᱢᱩᱭᱮᱫ ᱛᱟᱦᱮᱸᱫ᱾ ᱠᱩᱠᱢᱩᱭᱮᱫ ᱛᱟᱦᱮᱸᱫ ᱮᱢ, ᱠᱩᱠᱢᱩ ᱛᱮᱢ ᱡᱚᱢ ᱠᱟᱜᱼᱟ᱾ ᱭᱟ, ᱩᱱᱤ ᱫᱚᱭ ᱦᱤᱡᱩᱜ ᱟᱭ ᱥᱮ ᱵᱟᱝᱟ, ᱛᱟᱨᱟᱥᱤᱧ ᱮᱱᱟ᱾ ᱥᱮ ᱮᱲᱮ ᱠᱮᱫ ᱞᱟᱝᱟ᱾ ᱠᱩᱰᱤ ᱵᱟᱹᱫᱽ ᱨᱮᱞᱟᱝ ᱵᱟᱹᱜᱤ ᱠᱟᱜᱼᱟ᱾ ᱥᱟᱹᱨᱤ ᱜᱮᱭᱟ᱾ ᱠᱤᱥᱟᱹᱬ ᱦᱟᱸᱜ ᱮ ᱚᱫᱟ ᱞᱟᱝᱟᱭ ᱟᱨᱦᱚᱸ᱾ ᱚᱸᱰᱮ ᱵᱟᱞᱟᱝ ᱮᱥᱮᱫ ᱠᱟᱜᱼᱟ ᱯᱩᱨᱟᱹ᱾ ᱪᱟᱞᱟᱜ ᱟᱞᱟᱝ ᱵᱟᱠᱷᱟᱱ ᱪᱚ᱾ ᱱᱤᱛᱚᱜ ᱢᱟ ᱚᱠᱛᱚ ᱵᱟᱹᱱᱩᱜᱼᱟ, ᱠᱩᱰᱤ ᱤᱫᱤ ᱠᱟᱛᱮ ᱚᱲᱟᱜ ᱥᱤᱫᱷᱟᱹ ᱞᱟᱝ ᱩᱴᱷᱟᱹᱜᱼᱟ᱾ ᱪᱚ, ᱪᱟᱞᱟᱜ ᱟᱞᱟᱝ ᱪᱚ᱾ ᱪᱚ, ᱟᱹᱜᱩ ᱪᱟᱞᱟᱜ, ᱟᱹᱜᱩ ᱪᱟᱞᱟᱜ, ᱟᱹᱜᱩ ᱪᱟᱞᱟᱜ᱾ ᱪᱮᱫ? ᱠᱩᱰᱤ ᱜᱮᱭᱟ? ᱭᱟ, ᱠᱩᱰᱤ ᱢᱟ ᱟᱢ ᱜᱮᱢ ᱱᱚᱰᱮ ᱜᱮᱢ ᱫᱚᱦᱚ ᱦᱚᱴᱚ ᱠᱟᱜ ᱛᱟᱦᱮᱸᱫ ᱫᱚ᱾ ᱵᱷᱟᱹᱜᱤ ᱴᱷᱤᱠ ᱩᱭᱦᱟᱹᱨ ᱢᱮᱥᱮ, ᱱᱚᱰᱮ ᱜᱮ ᱛᱟᱦᱮᱸ ᱠᱟᱱᱟ ᱥᱮ? ᱭᱟ, ᱠᱩᱰᱤ ᱢᱟ ᱟᱢᱮᱢ ᱥᱟᱵ ᱞᱮᱫ ᱛᱟᱦᱮᱸᱫ᱾ ᱦᱳᱭ᱾ ᱟᱢ ᱜᱮ ᱚᱠᱟᱨᱮᱢ ᱫᱚᱦᱚ? ᱚᱸᱰᱮ ᱜᱮᱢ ᱫᱚᱦᱚ ᱦᱚᱴᱚ ᱠᱮᱫ ᱛᱮ ᱤᱧ ᱦᱚᱧ ᱧᱮᱞ ᱠᱮᱫ ᱢᱮ ᱚᱸᱰᱮᱢ ᱫᱚᱦᱚ ᱦᱚᱴᱚ ᱠᱮᱫ᱾ ᱟᱢ ᱦᱮᱡ ᱠᱟᱛᱮ ᱯᱟᱞᱮᱢ ᱤᱫᱤ ᱞᱮᱫ᱾ ᱤᱧ ᱫᱚ ᱛᱤᱨᱤᱧ ᱦᱮᱡ ᱜᱚᱫ ᱮᱱᱟ? ᱠᱩᱰᱤ ᱚᱠᱟᱭᱮᱱᱟ? ᱮᱭᱟ, ᱠᱤᱥᱟᱹᱬᱮ ᱛᱷᱟᱯᱟ ᱞᱟᱝᱟ ᱦᱟᱸᱜ᱾ ᱟᱹᱰᱤ ᱢᱩᱥᱠᱤᱞ ᱠᱟᱛᱷᱟ ᱠᱟᱱᱟ᱾ ᱠᱩᱰᱤ ᱥᱟᱹᱨᱤ ᱚᱠᱚᱭ ᱤᱫᱤ ᱠᱮᱜᱼᱟ? ᱥᱮ ᱱᱚᱰᱮ ᱵᱚᱸᱜᱟ ᱢᱮᱱᱟᱭᱟ ᱱᱚᱣᱟ ᱰᱷᱟᱵᱮᱨ ᱨᱮ? ᱡᱩᱛᱟᱹ ᱫᱟᱢ ᱫᱚ, ᱡᱩᱛᱟᱹ᱾ ᱭᱟ, ᱡᱩᱛᱟᱹ ᱵᱟᱹᱱᱩᱜᱼᱟ ᱛᱤᱧ᱾ ᱱᱚᱜᱼᱚᱭ ᱵᱟᱢ ᱧᱮᱞᱮᱫ? ᱢᱤᱫᱴᱟᱝ ᱟᱨ ᱭᱟ, ᱟᱨ ᱢᱤᱫᱴᱤᱡ᱾ ᱦᱟᱱᱮ, ᱦᱟᱱᱮ᱾ ᱮᱭ, ᱚᱱᱟ ᱢᱟ ᱤᱧᱟᱹᱜ᱾ ᱥᱟᱵ ᱛᱟᱢ, ᱥᱟᱵ ᱛᱟᱢ᱾ ᱟᱫᱚ ᱟᱨ ᱢᱤᱫᱴᱤᱡ ᱡᱩᱛᱟᱹ ᱛᱤᱧ ᱫᱚ ᱚᱠᱟᱭᱮᱱᱟ? ᱤᱧᱟᱹᱜ ᱟᱨ ᱢᱤᱫᱴᱟᱝ ᱫᱚ ᱚᱠᱟᱭᱮᱱᱟ? ᱠᱩᱰᱤ ᱵᱟᱹᱱᱩᱜᱼᱟ, ᱡᱩᱛᱟᱹ ᱵᱟᱹᱱᱩᱜᱼᱟ, ᱭᱟ, ᱚᱠᱚᱭ ᱞᱟᱝ ᱤᱫᱤ ᱦᱚᱪᱚ ᱠᱮᱫ ᱠᱚᱣᱟ? ᱤᱧᱟᱹᱜ 50 ᱴᱟᱠᱟ ᱯᱩᱭᱥᱟᱹ ᱜᱚᱞᱟᱭᱮᱱ ᱛᱤᱧᱟ ᱦᱟᱸᱜ᱾ ᱟᱨᱮ, ᱵᱤᱞᱚᱢᱚᱜ ᱠᱟᱱᱟ, ᱚᱲᱟᱜ ᱞᱟᱝ ᱥᱮᱱ ᱞᱮᱱ᱾ ᱪᱚ, ᱪᱚ, ᱪᱚ᱾ ᱡᱟᱦᱟᱱᱟᱜ ᱜᱮ ᱪᱤᱠᱟᱹ᱾ ᱡᱩᱛᱟᱹ ᱫᱚ ᱟᱫᱚ ᱱᱤᱝᱠᱟᱹ ᱜᱮᱞᱟᱝ ᱦᱚᱨᱚᱜ ᱠᱟᱜᱼᱟ᱾ ᱱᱤᱝᱠᱟᱹ ᱜᱮ᱾ ᱥᱟᱵ ᱠᱟᱜ᱾ ᱚᱠᱟ ᱨᱮᱵᱤᱱ ᱛᱟᱦᱮᱸ ᱠᱟᱱᱟ? ᱚᱠᱟᱨᱮ ᱟᱫᱚ, ᱠᱤᱥᱟᱹᱬ ᱜᱚᱢᱠᱮ, ᱦᱟᱥᱟ ᱛᱟᱲᱟᱣ ᱞᱤᱧ ᱥᱮᱱ ᱞᱮᱱ ᱫᱚ᱾ ᱟᱫᱚ? ᱦᱟᱥᱟ ᱛᱟᱲᱟᱣ ᱵᱤᱱ ᱪᱟᱞᱟᱣ ᱞᱮᱱᱟ? ᱦᱮᱸ᱾ ᱤᱧ ᱚᱸᱰᱮᱧ ᱪᱟᱞᱟᱣ ᱞᱮᱱ ᱥᱚᱢᱚᱭ ᱢᱟ ᱵᱟᱹᱧ ᱧᱟᱢ ᱞᱮᱫ ᱵᱤᱱ ᱫᱚ᱾ ᱪᱟᱞᱟᱣ ᱞᱮᱱᱟᱢ? ᱚ, ᱪᱟᱞᱟᱣ ᱞᱮᱱᱟ ᱵᱤᱱ? ᱦᱳᱭ᱾ ᱚ ᱦᱚᱸ, ᱩᱱ ᱡᱚᱠᱷᱟᱜ ᱛᱚ? ᱦᱳᱭ᱾ ᱟᱨ ᱪᱮᱫ ᱞᱤᱧ ᱞᱟᱹᱭᱟ, ᱞᱟᱡ ᱫᱚᱢᱮ ᱡᱳᱨ ᱦᱟᱹᱥᱩ ᱠᱤᱫᱤᱧᱟ, ᱵᱩᱡᱷᱟᱹᱣ ᱥᱮ᱾ ᱟᱫᱚ ᱤᱡ ᱡᱚᱝᱤᱧ ᱥᱮᱱ ᱮᱱᱟ᱾ ᱟᱢ ᱜᱮᱥᱮ ᱤᱡ ᱡᱚᱝ ᱮᱢ ᱪᱟᱞᱟᱣ ᱮᱱᱟ? ᱱᱟᱹᱭ ᱫᱚ? ᱤᱧ ᱵᱟ? ᱦᱳᱭ᱾ ᱤᱧ ᱜᱚᱲᱚ ᱟᱫᱮᱭᱟ᱾ ᱦᱳᱭ, ᱦᱳᱭ, ᱜᱚᱲᱚ ᱟᱫᱤᱧᱟ᱾ ᱮᱠᱞᱟᱜ ᱠᱟᱱ ᱛᱟᱦᱮᱸᱱᱮ᱾ ᱤᱡ ᱡᱚᱝ ᱫᱚ ᱛᱤᱱᱟᱹᱜ ᱜᱷᱟᱹᱲᱤᱡ? ᱠᱷᱩᱵ ᱡᱳᱨ ᱨᱮ ᱛᱟᱞᱟ ᱜᱷᱚᱱᱴᱟ᱾ ᱭᱟ, ᱤᱱᱟᱹ ᱯᱚᱨᱮ ᱪᱮᱫ ᱵᱮᱱ ᱪᱤᱠᱟᱹ ᱠᱮᱭᱟ? ᱤᱱᱟᱹ ᱯᱚᱨᱮ ᱫᱚ ᱦᱩᱭᱩᱜ ᱠᱟᱱᱟ, ᱱᱩᱭ ᱯᱟᱹᱨᱤ ᱩᱥᱩᱨ ᱦᱳᱭ, ᱦᱳᱭ, ᱤᱧ ᱩᱥᱩᱨ ᱠᱤᱫᱤᱧᱟ᱾ ᱱᱩᱭ ᱤᱧ ᱩᱥᱩᱨ ᱠᱤᱫᱤᱧᱟ᱾ ᱱᱩᱭ ᱯᱟᱹᱨᱤ ᱤᱡ ᱠᱮᱜᱼᱟᱭ, ᱤᱧ ᱯᱟᱹᱨᱤᱧ ᱩᱭᱩᱝ ᱠᱮᱫᱮᱭᱟ᱾ ᱵᱟ, ᱩᱭᱩᱝ ᱫᱚ ᱵᱟᱝᱟ᱾ ᱜᱚᱲᱚ ᱟᱫᱮᱭᱟ, ᱜᱚᱲᱚ ᱟᱫᱮᱭᱟ᱾ ᱜᱚᱲᱚ ᱟᱫᱮᱭᱟ᱾ ᱭᱟ, ᱩᱱᱟᱹᱜ ᱜᱷᱟᱹᱲᱤᱡ, ᱢᱟᱱᱮ ᱪᱮᱫ, ᱵᱟᱨ ᱡᱷᱚᱲᱟ ᱜᱟᱱ ᱵᱤᱱ ᱤᱡ ᱠᱮᱜᱼᱟ ᱥᱮ ᱪᱮᱫ ᱭᱟ? ᱟᱨᱦᱚᱸ ᱱᱩᱭ ᱩᱥᱩᱨ ᱠᱮᱫᱮᱭᱟ᱾ ᱟᱨ ᱫᱩᱥᱨᱟ ᱤᱧ ᱩᱥᱩᱨ ᱠᱤᱫᱤᱧᱟ᱾ ᱦᱳᱭ᱾ ᱱᱩᱭ ᱯᱟᱹᱨᱤ ᱩᱭᱩᱝ ᱠᱮᱫ, ᱢᱟ, ᱜᱚᱲᱚ ᱟᱫᱤᱧᱟ᱾ ᱟᱫᱚ ᱫᱟᱠᱟ ᱡᱚᱢ ᱦᱚᱸ ᱵᱟᱵᱤᱱ ᱦᱮᱡ ᱞᱮᱱᱟ? ᱟᱫᱚ ᱤᱡ ᱡᱚᱝ ᱨᱮᱜᱮ ᱢᱮᱱᱟᱜ ᱞᱤᱧ ᱫᱚ, ᱤᱡ ᱡᱚᱝ ᱛᱩᱞᱩᱡ ᱫᱟᱠᱟ ᱡᱚᱢ ᱢᱟ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱡ ᱢᱤᱫ ᱡᱚᱠᱷᱟ ᱩᱥᱩᱨ ᱠᱟᱱᱟ, ᱤᱧ ᱢᱤᱫ ᱡᱚᱠᱷᱟ ᱩᱥᱩᱨᱤᱧ ᱠᱟᱱᱟ᱾ ᱤᱧ ᱢᱤᱫ ᱫᱷᱟᱣ, ᱟᱡ ᱢᱤᱫ ᱫᱷᱟᱣ᱾ ᱤᱱᱠᱟᱹ ᱤᱱᱠᱟᱹ ᱛᱮ ᱟᱪᱪᱷᱟ, ᱤᱧ ᱚᱸᱰᱮ ᱡᱚᱧ ᱪᱟᱞᱟᱣ ᱞᱮᱱ ᱛᱟᱦᱮᱸᱫ ᱫᱚ, ᱦᱮᱸ᱾ ᱚᱸᱰᱮ ᱠᱩᱰᱤ ᱦᱚᱸ ᱵᱟᱹᱧ ᱧᱮᱞ ᱞᱮᱫ ᱛᱟᱦᱮᱸᱫ ᱫᱚ, ᱠᱩᱰᱤ ᱫᱚᱵᱤᱱ ᱚᱠᱟ ᱠᱮᱜᱼᱟ? ᱠᱩᱰᱤ, ᱠᱩᱰᱤ ᱫᱚᱞᱤᱧ ᱟᱹᱜᱩ ᱦᱚᱴᱚ ᱞᱮᱫ ᱫᱚ᱾ ᱭᱟ, ᱠᱩᱢᱵᱽᱲᱩ ᱠᱟᱱ ᱫᱚ᱾ ᱪᱮᱫ ᱭᱟᱵᱤᱱ ᱠᱷᱟᱯᱟᱭ ᱠᱷᱚᱯᱚᱜ ᱠᱟᱱᱟ? ᱠᱩᱰᱤ ᱫᱚᱞᱤᱧ ᱟᱹᱜᱩ ᱦᱚᱴᱚ ᱠᱟᱜᱼᱟ, ᱥᱟᱹᱨᱤ ᱜᱮ᱾ ᱛᱚᱨ ᱵᱚᱝᱥᱮᱨ ᱠᱩᱰᱤ ᱵᱤᱱ ᱟᱹᱜᱩ ᱦᱚᱴᱚ ᱠᱟᱜᱼᱟ᱾ ᱦᱮᱠᱚᱝ, ᱦᱮᱠᱚ, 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 ᱟᱭᱳ᱾ ᱥᱤᱢ ᱤᱡ ᱯᱩᱴᱷᱟᱹᱲ ᱠᱚᱜ ᱢᱟ, ᱥᱩᱠᱨᱤ ᱤᱡ ᱞᱚᱯᱚᱨ ᱠᱚᱜ ᱢᱟ, ᱢᱮᱨᱚᱢ ᱤᱡ ᱫᱚ 5 ᱴᱟᱠᱟ ᱛᱮ ᱟᱹᱠᱷᱨᱤᱧ ᱠᱚᱜ ᱢᱟ᱾ ᱯᱷᱩᱥ, ᱠᱷᱩᱥ, ᱴᱷᱩᱥ᱾ ᱵᱩᱡᱷᱟᱹᱣ ᱠᱮᱜᱼᱟᱢ ᱯᱟᱺᱰᱩ? ᱤᱧᱟᱜ ᱢᱟᱱᱛᱟᱨ ᱫᱟᱲᱮ ᱛᱮ ᱟᱢ ᱫᱚ ᱡᱤᱣᱤᱧ ᱮᱢ ᱠᱟᱜ ᱢᱮ᱾ ᱟᱢ ᱢᱤᱫᱴᱤᱡ ᱠᱟᱹᱢᱤ ᱛᱮ ᱦᱩᱭᱟᱢᱟ᱾ ᱚᱱᱟ ᱠᱟᱹᱢᱤ ᱫᱚ ᱦᱩᱭᱩᱜ ᱠᱟᱱᱟ, ᱨᱟᱺᱰᱤ ᱥᱩᱠᱨᱤᱭᱟᱜ ᱞᱚᱯᱚᱨ ᱤᱡ ᱟᱢ ᱡᱟᱦᱟᱸ ᱞᱮᱠᱟ ᱛᱮᱜᱮᱢ ᱟᱹᱜᱩᱣᱟᱹᱧᱟ᱾ ᱪᱟᱞᱟᱜ ᱢᱮ ᱫᱩ᱾ ᱵᱟᱯᱨᱮ, ᱦᱮᱸᱠᱚ ᱟᱭᱳ ᱢᱮᱱᱟᱭᱟ ᱥᱮ ᱵᱟᱝᱟ? ᱭᱟ, ᱦᱮᱸᱠᱚ ᱟᱭᱳ ᱛᱟᱠᱚ ᱚᱲᱟᱜ ᱜᱤᱧ ᱦᱮᱡ ᱮᱱᱟ ᱪᱮᱛᱟ? ᱡᱟᱦᱟᱸ ᱞᱮᱠᱟ ᱨᱮᱜᱮ ᱛᱮᱦᱮᱧ ᱫᱚ ᱤᱧᱟᱹᱜ ᱫᱩᱠ ᱦᱮᱸᱠᱚ ᱟᱭᱳᱧ ᱞᱟᱹᱭᱟᱭ ᱜᱮᱭᱟ᱾ ᱡᱩᱫᱤ ᱛᱮᱦᱮᱧ ᱦᱮᱸᱠᱚ ᱟᱭᱳ ᱵᱟᱹᱧ ᱞᱟᱹᱭᱟᱭᱟ, ᱛᱚᱵᱮ ᱤᱧ ᱫᱚ ᱱᱤᱝᱠᱟᱹ ᱨᱮᱜᱤᱧ ᱛᱟᱦᱮᱱᱟ᱾ ᱤᱧᱟᱹᱜ ᱠᱩᱠᱢᱩ ᱫᱚ ᱛᱤᱥ ᱨᱮᱦᱚᱸ ᱵᱟᱝ ᱥᱟᱹᱨᱤᱜᱼᱟ᱾ ᱡᱟᱦᱟᱸ ᱞᱮᱠᱟ ᱨᱮᱜᱮ ᱛᱮᱦᱮᱧ ᱫᱚ ᱤᱧᱟᱹᱜ ᱫᱩᱠ ᱫᱚ ᱦᱮᱸᱠᱚ ᱟᱭᱳ ᱴᱷᱮᱱ ᱫᱚᱧ ᱞᱟᱹᱭ ᱥᱚᱫᱚᱨ ᱜᱮᱭᱟ᱾ ᱮ ᱦᱮᱸᱠᱚ ᱟᱭᱳ, ᱦᱮᱸᱠᱚ ᱟᱭᱳ, ᱮ ᱦᱮᱸᱠᱚ ᱟᱭᱳ᱾ ᱚᱱᱛᱮ ᱵᱷᱤᱛᱤᱨ ᱥᱮᱫ ᱨᱮ ᱯᱟᱞᱮ ᱦᱮᱱᱟᱭᱟ᱾ ᱚᱠᱚᱭ ᱚᱱᱟ ᱵᱩᱥᱩᱵ ᱜᱟᱫᱟ ᱥᱮᱫ ᱨᱮ ᱠᱟᱹᱵᱟᱹᱜ ᱠᱟᱱᱟᱭ? ᱫᱮᱞᱟ, ᱱᱚᱛᱮ ᱦᱤᱡᱩᱜ ᱢᱮ, ᱫᱮᱞᱟ᱾ ᱤᱧ ᱜᱮ ᱦᱮᱸᱠᱚ ᱟᱭᱳ, ᱦᱮᱸᱠᱚ ᱟᱭᱳ, ᱡᱚᱦᱟᱨ ᱜᱮ᱾ ᱤᱧ ᱜᱤᱧ ᱠᱟᱹᱵᱟᱹᱜ ᱠᱟᱱ ᱛᱟᱦᱮᱸ ᱚᱱᱛᱮ ᱨᱮ᱾ ᱫᱩᱲᱩᱵ ᱢᱮ, ᱫᱩᱲᱩᱵ ᱢᱮ᱾ ᱫᱩᱲᱩᱵ ᱟᱹᱧ? ᱦᱮᱸᱠᱚ ᱟᱭᱳ, ᱫᱩᱲᱩᱵ ᱩᱛᱟᱹᱨᱚᱜ ᱟᱹᱧ ᱛᱚ᱾ ᱫᱩᱲᱩᱵ ᱢᱮ᱾ ᱵᱚᱛᱚᱨ ᱜᱤᱧ ᱵᱩᱡᱷᱟᱹᱣᱮᱫᱼᱟ, ᱦᱮᱸᱠᱚ ᱟᱭᱳ, ᱫᱩᱲᱩᱵ ᱟᱹᱧ᱾ ᱫᱩᱲᱩᱵ ᱢᱮ᱾ ᱦᱳᱭ, ᱦᱮᱸᱠᱚ ᱟᱭᱳ, ᱫᱩᱲᱩᱵ ᱩᱛᱟᱹᱨᱚᱜ ᱠᱟᱱᱟ, ᱦᱮᱸᱠᱚ ᱟᱭᱳ᱾ ᱡᱟᱹᱥᱛᱤ ᱟᱞᱚᱢ ᱨᱚᱲᱟ᱾ ᱦᱮᱸᱠᱚ ᱟᱭᱳ, ᱱᱚᱣᱟ ᱫᱚ ᱪᱮᱫ, ᱠᱮᱨᱟᱥᱤᱱ ᱥᱮ? ᱠᱮᱨᱟᱥᱤᱱ ᱫᱚ ᱵᱟᱝ ᱠᱟᱱᱟ᱾ ᱟᱫᱚ? ᱱᱚᱣᱟ ᱫᱚ ᱤᱧᱟᱹᱜ ᱢᱟᱱᱛᱟᱨ ᱫᱟᱜ ᱠᱟᱱᱟ᱾ ᱢᱟᱱᱛᱟᱨ ᱫᱟᱜ? ᱦᱳᱭ᱾ ᱳ ᱦᱳ ᱦᱳ᱾ ᱯᱩᱨᱟᱹ ᱫᱷᱟᱹᱜᱟᱹᱣ ᱢᱟᱹᱨᱤ ᱵᱤᱱ ᱡᱩᱞ, ᱢᱟᱱᱛᱟᱨ ᱫᱟᱜ ᱛᱮᱜᱮ ᱫᱷᱟᱹᱜᱟᱹᱣ ᱢᱟᱹᱨᱤ ᱡᱩᱞᱩᱜ ᱠᱟᱱᱟ ᱵᱟ? ᱦᱮᱸᱠᱚ ᱟᱭᱳ, ᱦᱮᱸᱠᱚ ᱟᱭᱳ, ᱱᱤᱦᱟᱹᱛᱤ ᱵᱤᱱ ᱵᱟᱧᱪᱟᱣ ᱞᱤᱧᱟ ᱛᱮᱦᱮᱧ᱾ ᱪᱮᱫ ᱛᱟᱢ ᱮᱴᱠᱮᱴᱚᱬᱮ? ᱢᱟ ᱱᱚᱰᱮ ᱞᱟᱹᱭ ᱥᱚᱫᱚᱨ ᱢᱮ᱾ ᱦᱮᱸᱠᱚ ᱟᱭᱳ, ᱦᱮᱸᱠᱚ ᱟᱭᱳ, ᱤᱧᱟᱹᱜ ᱫᱚ ᱟᱹᱰᱤ ᱢᱟᱨᱟᱝ ᱮᱴᱠᱮᱴᱚᱬᱮ᱾ ᱚᱱᱟ ᱮᱴᱠᱮᱴᱚᱬᱮ ᱫᱚ ᱦᱩᱭᱩᱜ ᱠᱟᱱᱟ, ᱤᱧ ᱢᱤᱫᱴᱟᱝ ᱠᱩᱲᱤ ᱟᱹᱰᱤ ᱫᱤᱱ ᱠᱷᱚᱱᱤᱧ ᱠᱩᱥᱤᱭᱟᱭ ᱠᱟᱱᱟ, ᱢᱮᱱᱠᱷᱟᱱ ᱠᱚᱭᱚᱜ ᱜᱮ ᱵᱟᱭ ᱠᱚᱭᱚᱜᱮᱜᱼᱟᱭ, ᱤᱧ ᱥᱮᱱ ᱜᱮ ᱴᱳᱴᱟᱞ ᱵᱟᱭ ᱠᱚᱭᱚᱜᱮᱜᱼᱟᱭ᱾ ᱟᱨ ᱤᱧ ᱢᱟ ᱱᱟᱥᱮᱱᱟᱜ ᱦᱚᱸ ᱵᱟᱭ ᱠᱩᱥᱤᱭᱟᱹᱧ ᱠᱟᱱᱟ᱾ ᱪᱤᱠᱟᱹᱛᱮ ᱩᱱᱤ ᱠᱩᱲᱤ ᱤᱧ ᱴᱷᱮᱱᱮ ᱯᱚᱴᱟᱜᱼᱟᱭ, ᱚᱱᱟ ᱵᱟᱠᱷᱨᱟ ᱟᱹᱵᱤᱱ ᱴᱷᱮᱱ ᱢᱟᱱᱥᱤᱠ ᱤᱧ ᱦᱮᱡ ᱟᱠᱟᱱᱟ᱾ ᱟᱹᱵᱤᱱ ᱡᱟᱦᱟᱸ ᱞᱮᱠᱟ ᱨᱮᱜᱮ ᱱᱚᱣᱟ ᱠᱟᱹᱢᱤ ᱠᱚᱨᱟᱣ ᱠᱟᱜ ᱛᱤᱧ ᱵᱤᱱ, ᱵᱩᱡᱷᱟᱹᱣ ᱠᱮᱜᱼᱟ ᱵᱤᱱ? ᱦᱮᱸ ᱠᱚᱜ ᱟᱭᱳ, ᱩᱱᱤ ᱡᱩᱫᱤ ᱵᱟᱹᱧ ᱧᱟᱢᱮᱭᱟ, ᱤᱧ ᱵᱟᱹᱧ ᱵᱟᱧᱪᱟᱣ ᱫᱟᱲᱮᱭᱟᱜᱼᱟ᱾ ᱦᱮᱸ ᱠᱚᱜ ᱟᱭᱳ᱾ ᱴᱷᱤᱠ ᱜᱮᱭᱟ, ᱴᱷᱤᱠ ᱜᱮᱭᱟ, ᱟᱢᱟᱜ ᱮᱴᱠᱮᱴᱚᱬᱮᱧ ᱵᱩᱡᱷᱟᱹᱣ ᱠᱮᱜᱼᱟ᱾ ᱱᱚᱣᱟ ᱠᱷᱟᱹᱛᱤᱨ ᱟᱢ ᱢᱤᱫᱴᱤᱡ ᱠᱟᱹᱢᱤ ᱦᱩᱭᱟᱢᱟ᱾ ᱪᱮᱫ ᱠᱟᱹᱢᱤ ᱦᱮᱸ ᱠᱚᱜ ᱟᱭᱳ? ᱚᱱᱟ ᱠᱟᱹᱢᱤ ᱫᱚ ᱦᱩᱭᱩᱜ ᱠᱟᱱᱟ, ᱟᱢ ᱢᱤᱫᱴᱤᱡ ᱛᱮᱦᱮᱧ ᱵᱷᱤᱛᱤᱨ ᱨᱮᱜᱮ ᱢᱮᱨᱚᱢ ᱟᱹᱜᱩᱣᱟᱹᱧ ᱢᱮ᱾ ᱴᱷᱤᱠ ᱜᱮᱭᱟ, ᱴᱷᱤᱠ ᱜᱮᱭᱟ, ᱦᱮᱸ ᱠᱚᱜ ᱟᱭᱳ, ᱴᱷᱤᱠ ᱜᱮᱭᱟ᱾ ᱱᱤᱛᱚᱜ ᱜᱤᱧ ᱥᱮᱱᱚᱜ ᱠᱟᱱᱟ ᱟᱨ ᱛᱮᱦᱮᱧ ᱵᱷᱤᱛᱤᱨ ᱨᱮᱜᱮ ᱢᱤᱫᱴᱟᱝ ᱢᱮᱨᱚᱢ ᱡᱟᱦᱟᱸ ᱞᱮᱠᱟ ᱨᱮᱜᱤᱧ ᱟᱹᱜᱩᱭᱟ, ᱟᱨ ᱵᱟᱠᱷᱟᱡ ᱢᱟ ᱦᱟᱸᱜ ᱠᱟᱹᱢᱤ ᱵᱟᱝ ᱦᱩᱭᱩᱜ ᱛᱤᱧᱟᱹ᱾ ᱴᱷᱤᱠ ᱜᱮᱭᱟ, ᱦᱮᱸ ᱠᱚᱜ ᱟᱭᱳ, ᱛᱚᱵᱮᱧ ᱥᱮᱱᱚᱜ ᱠᱟᱱᱟ, ᱦᱮᱸ? ᱦᱳᱭ᱾ ᱫᱩ ᱞᱚᱜᱚᱱ ᱪᱟᱞᱟᱜ ᱢᱮ, ᱫᱩ᱾ ᱛᱮᱦᱮᱧ ᱫᱚ ᱢᱮᱨᱚᱢᱤᱧ ᱯᱟᱲᱟᱣ ᱠᱟᱱᱟ᱾ ᱡᱟᱦᱟᱸᱭ ᱢᱮᱨᱚᱢ 10,000 ᱛᱮᱠᱚ ᱟᱹᱠᱷᱨᱤᱧᱮᱭᱟ, ᱩᱱᱤ ᱱᱚᱰᱮ ᱤᱧᱮ ᱫᱟᱞᱚ ᱜᱤᱰᱤᱭᱟᱹᱧ ᱠᱟᱱᱟ᱾ ᱟᱹᱰᱤ ᱠᱩᱥᱤᱧ ᱵᱩᱡᱷᱟᱹᱣᱮᱜᱼᱟ, ᱟᱹᱰᱤ ᱠᱩᱥᱤᱧ ᱵᱩᱡᱷᱟᱹᱣᱮᱜᱼᱟ ᱱᱩᱭ ᱦᱮᱠᱚ ᱟᱭᱳ ᱵᱮᱱᱟᱣ ᱠᱟᱛᱮ᱾ ᱱᱚᱣᱟ ᱨᱟᱹᱥᱠᱟᱹ ᱛᱮ ᱢᱤᱫᱴᱤᱡ ᱮᱱᱮᱡ ᱦᱩᱭᱩᱜᱼᱟ᱾ ᱦᱮᱸ ᱠᱚ ᱟᱭᱳ, ᱦᱮᱸ ᱠᱚ ᱟᱭᱳ᱾ ᱪᱮᱫ ᱪᱤᱠᱟᱹᱭᱮᱱᱟ? ᱟᱹᱰᱤ ᱢᱟᱨᱟᱝ ᱮᱴᱠᱮᱴᱚᱬᱮ ᱦᱩᱭᱱᱟ, ᱦᱮᱸ ᱠᱚ ᱟᱭᱳ᱾ ᱮᱴᱠᱮᱴᱚᱬᱮ? ᱦᱳᱭ᱾ ᱪᱮᱫ ᱮᱴᱠᱮᱴᱚᱬᱮ? ᱮᱴᱠᱮᱴᱚᱬᱮ ᱫᱚ ᱦᱩᱭᱩᱜ ᱠᱟᱱᱟ, ᱢᱮᱨᱚᱢ ᱵᱟᱹᱧ ᱥᱟᱵ ᱫᱟᱲᱮᱭᱟᱫᱮᱭᱟ᱾ ᱪᱮᱫ ᱮᱢ ᱞᱟᱹᱭ ᱠᱮᱜᱼᱟ? ᱢᱮᱨᱚᱢ ᱵᱟᱢ ᱥᱟᱵ ᱫᱟᱲᱮᱭᱟᱫᱮᱭᱟ? ᱵᱟᱝᱟ ᱦᱮᱸ ᱠᱚ ᱟᱭᱳ, ᱟᱹᱰᱤ ᱜᱟᱱᱤᱧ ᱪᱟᱦᱟᱣ ᱠᱮᱜᱼᱟ ᱡᱮ ᱜᱚᱴᱟᱧ ᱠᱩᱫᱟᱹᱣ ᱵᱟᱲᱟ ᱠᱮᱫᱮᱭᱟ, ᱵᱟᱹᱧ ᱥᱟᱵ ᱫᱟᱲᱮᱭᱟᱫᱮᱭᱟ᱾ ᱟᱞᱚᱵᱤᱱ ᱨᱟᱹᱜᱤᱜᱼᱟ ᱦᱮᱸ ᱠᱚ ᱟᱭᱳ, ᱟᱞᱚᱵᱤᱱ ᱨᱟᱹᱜᱤᱜᱼᱟ᱾ ᱚᱵᱷᱤᱥᱟᱯ ᱠᱚᱫᱚ ᱟᱞᱚᱵᱤᱱ ᱤᱢᱟᱹᱧᱟ᱾ ᱪᱮᱫ ᱟᱨ ᱢᱤᱫᱴᱟᱝ ᱮᱴᱟᱜ ᱦᱚᱨ ᱠᱚ ᱦᱮᱱᱟᱜ ᱠᱷᱟᱱ ᱫᱚ ᱞᱟᱹᱭ ᱵᱤᱱ᱾ ᱮᱴᱟᱜ ᱦᱚᱨ? ᱦᱳᱭ᱾ ᱯᱩᱭᱥᱟᱹ ᱮᱢᱟᱜ ᱢᱮ᱾ ᱯᱩᱭᱥᱟᱹ? 10,000 ᱯᱩᱭᱥᱟᱹ ᱮᱢᱟᱜ ᱢᱮ᱾ 10,000? ᱵᱟᱠᱷᱟᱱ ᱠᱟᱹᱢᱤ ᱵᱟᱝ ᱦᱩᱭᱩᱜ ᱛᱟᱢᱟ᱾ 10,000 ᱯᱩᱭᱥᱟᱹ? ᱦᱳᱭ᱾ ᱱᱩᱭ ᱦᱮᱸ ᱠᱚ ᱟᱭᱳ ᱟᱹᱰᱤ ᱡᱳᱨᱮᱢ ᱨᱟᱹᱜᱤ ᱦᱚᱪᱚ ᱠᱟᱫᱮᱭᱟ ᱱᱤᱛᱚᱜ ᱫᱚ᱾ ᱦᱟᱯᱮ ᱦᱮᱸ ᱠᱚ ᱟᱭᱳ, 10,000 ᱢᱟ ᱵᱟᱹᱱᱩᱜᱼᱟ᱾ 10,000 ᱢᱟ ᱵᱟᱹᱱᱩᱜᱼᱟ᱾ 500 ᱴᱟᱠᱟᱧ ᱴᱷᱮᱢᱟ ᱠᱟᱜᱼᱟ, ᱚᱱᱟ ᱜᱟᱱᱚᱜᱼᱟ? 500? ᱦᱳᱭ᱾ ᱫᱮ᱾ 500᱾ ᱯᱩᱞᱤᱥ ᱥᱮ ᱪᱮᱫ ᱥᱟᱰᱮ ᱠᱟᱱᱟ? ᱦᱳᱭ, ᱯᱩᱞᱤᱥ ᱜᱟᱹᱰᱤ ᱥᱟᱰᱮ ᱠᱟᱱᱟ᱾ ᱦᱳᱭ, ᱯᱩᱞᱤᱥ ᱜᱟᱹᱰᱤ᱾ ᱦᱳᱭ᱾ ᱞᱚᱜᱚᱱ ᱠᱚ ᱯᱩᱭᱥᱟᱹ ᱨᱮ ᱛᱚᱵᱮ ᱞᱚᱜᱚᱱ᱾ ᱦᱮᱸ? ᱞᱚᱜᱚᱱ ᱯᱩᱭᱥᱟᱹ ᱥᱮ ᱚᱰᱚᱠ ᱢᱮ ᱞᱚᱜᱚᱱ᱾ ᱦᱳᱭ, ᱚᱰᱚᱠᱮᱫ ᱜᱮ᱾ ᱞᱚᱜᱚᱱ ᱚᱰᱚᱠ ᱢᱮ, ᱞᱚᱜᱚᱱ, ᱞᱚᱜᱚᱱ᱾ ᱪᱤᱠᱟᱹᱭᱮᱱ ᱛᱮ? ᱯᱩᱞᱤᱥ ᱫᱚ ᱵᱚᱛᱚᱨ ᱟᱠᱚ ᱠᱟᱱ ᱛᱮᱵᱤᱱ? ᱵᱟᱹᱞᱤᱧ ᱵᱚᱛᱚᱨ ᱟᱠᱚ ᱠᱟᱱᱟ᱾ ᱯᱩᱭᱥᱟᱹ ᱚᱰᱚᱠ ᱢᱮ, ᱯᱩᱭᱥᱟᱹ, ᱯᱩᱭᱥᱟᱹ, ᱯᱩᱭᱥᱟᱹ᱾ ᱦᱳᱭ, ᱦᱳᱭ, ᱚᱰᱚᱠᱮᱫ ᱟᱹᱧ ᱦᱟᱯᱮ᱾ ᱴᱷᱮᱢᱟ ᱦᱚᱸ ᱟᱹᱰᱤ ᱴᱟᱭᱤᱴ ᱴᱷᱮᱢᱟ ᱜᱮ᱾ ᱞᱚᱜᱚᱱ ᱚᱰᱚᱠ ᱢᱮ, ᱞᱚᱜᱚᱱ᱾ ᱚᱰᱚᱠᱮᱫ ᱟᱹᱧ ᱦᱟᱯᱮ᱾ ᱥᱮᱴᱮᱨ ᱱᱟ ᱠᱚ᱾ ᱭᱟ, ᱱᱩᱭ ᱦᱮᱸ ᱠᱚ ᱟᱭᱳ ᱫᱚ ᱤᱧ ᱴᱷᱮᱞᱟᱣ ᱜᱩᱲᱫᱟᱹᱣ ᱠᱟᱛᱮ ᱪᱮᱫᱟᱜ ᱮ ᱫᱟᱹᱲ ᱠᱮᱜᱼᱟᱭ? ᱮ ᱦᱮᱸ ᱠᱚ ᱟᱭᱳ, ᱯᱩᱭᱥᱟᱹ ᱨᱮᱦᱚᱸ ᱤᱫᱤ ᱛᱟᱨᱟᱭ ᱵᱤᱱ᱾ ᱭᱟ, ᱱᱩᱭ ᱦᱮᱸ ᱠᱚ ᱟᱭᱳ ᱢᱟ ᱯᱩᱭᱥᱟᱹ ᱦᱚᱸ ᱵᱟᱭ ᱤᱫᱤ ᱞᱮᱜᱼᱟ᱾ ᱠᱟᱛᱷᱟ ᱪᱮᱫ? ᱠᱷᱟᱹᱞᱤ ᱯᱩᱞᱤᱥ ᱥᱟᱭᱨᱚᱱ ᱟᱸᱡᱚᱢ ᱛᱮᱜᱮ ᱫᱟᱹᱲ ᱠᱮᱜᱼᱟᱭ᱾ ᱭᱟ, ᱯᱩᱞᱤᱥᱮ ᱵᱚᱛᱚᱨ ᱟᱠᱚ ᱠᱟᱱᱟᱭ᱾ ᱱᱩᱭ ᱫᱚ ᱛᱚᱵᱮ ᱥᱟᱹᱨᱤ ᱦᱮᱸ ᱠᱚ ᱟᱭᱳ ᱫᱚ ᱵᱟᱝ ᱠᱟᱱᱟᱭ᱾ ᱱᱩᱭ ᱫᱚ ᱵᱟᱝᱟ, ᱵᱟᱝᱟ᱾ ᱩᱦᱩᱸ, ᱥᱟᱹᱨᱤ ᱫᱚ ᱵᱟᱝ ᱠᱟᱱᱟᱭ᱾ ᱱᱩᱭ ᱟᱭᱳ ᱫᱚ ᱠᱷᱟᱹᱞᱤ ᱠᱷᱟᱹᱞᱤ ᱜᱮ ᱯᱟᱞᱮ ᱦᱚᱲᱮ ᱜᱮᱸᱰᱟᱭᱮᱫ ᱠᱚ ᱛᱟᱦᱮᱸᱜᱼᱟ᱾ ᱭᱟ, ᱵᱷᱟᱹᱜᱤᱭᱮᱱᱟ, ᱢᱤᱫᱴᱟᱝ ᱢᱮᱨᱚᱢ ᱵᱟᱹᱧ ᱥᱟᱵ ᱫᱟᱲᱮᱭᱟᱫᱮᱭᱟ, ᱵᱟᱠᱷᱟᱡ ᱱᱮ ᱨᱮᱜᱮ ᱡᱚᱛᱚ ᱯᱩᱭᱥᱟᱹ ᱪᱟᱞᱟᱣ ᱠᱚᱜ ᱛᱤᱧᱟ᱾ ᱭᱟ, ᱟᱫᱚ ᱢᱟᱱᱛᱟᱨ ᱫᱟᱜ ᱛᱮ ᱥᱮᱸᱜᱮᱞᱮ ᱡᱩᱞ ᱦᱚᱪᱚᱭᱮᱫ ᱛᱟᱦᱮᱸᱜᱼᱟᱭ, ᱚᱱᱟ ᱠᱚᱫᱚ ᱠᱷᱟᱹᱞᱤ ᱠᱟᱛᱷᱟ ᱥᱮ ᱥᱟᱹᱨᱤ ᱠᱟᱛᱷᱟ? ᱦᱟᱯᱮ ᱥᱮᱧ ᱧᱮᱞ ᱞᱮᱜᱮ᱾ ᱭᱟ, ᱱᱚᱣᱟ ᱢᱟ ᱠᱮᱨᱟᱥᱤᱱ, ᱠᱮᱨᱟᱥᱤᱱ ᱥᱚ ᱠᱟᱱᱟ᱾ ᱟᱨᱮ ᱞᱟᱹᱭᱮᱫᱼᱟᱭ ᱢᱟᱱᱛᱟᱨ ᱫᱟᱜ᱾ ᱦᱟᱯᱮ ᱥᱮ ᱤᱧ ᱯᱟᱹᱨᱤᱧ ᱢᱟᱱᱛᱟᱨ ᱞᱮᱜᱮ᱾ ᱜᱟᱱᱚᱜ ᱠᱟᱱᱟ ᱥᱮ ᱵᱟᱝᱟ? ᱮᱭᱟ, ᱯᱩᱨᱟᱹᱭ ᱮᱲᱮ ᱠᱤᱫᱤᱧᱟ ᱭᱟ ᱱᱩᱭ ᱦᱮᱸ ᱠᱚ ᱟᱭᱳ ᱫᱚ᱾ ᱱᱚᱣᱟ ᱢᱟᱱᱛᱟᱨ ᱯᱷᱟᱱᱛᱟᱨ ᱪᱮᱫ ᱦᱚᱸ ᱵᱟᱝᱟ, ᱠᱮᱨᱟᱥᱤᱱ ᱟᱹᱜᱩ ᱠᱟᱛᱮ ᱫᱩᱞᱟᱜ ᱠᱟᱱᱟᱭ ᱟᱨᱮ ᱞᱟᱹᱭᱮᱫᱼᱟᱭ, "ᱤᱧ ᱫᱚ ᱢᱟᱱᱛᱟᱨ ᱫᱟᱜ ᱛᱤᱧ ᱡᱩᱞ ᱦᱚᱪᱚᱭᱮᱫᱼᱟ᱾" ᱵᱩᱡᱽ? ᱱᱚᱣᱟ ᱪᱮᱫ ᱠᱟᱱᱟ? ᱫᱷᱩᱬᱟᱹ᱾ ᱟᱯᱮ, ᱟᱯᱮ᱾ ᱭᱟ, ᱦᱩᱭᱟ, ᱦᱩᱭᱟ᱾ ᱭᱟ, ᱱᱚᱣᱟ ᱫᱚ ᱫᱷᱩᱬᱟᱹ ᱠᱟᱱᱟ᱾ ᱥᱩᱲᱤ ᱯᱩᱨᱟᱹ ᱵᱚᱠᱟᱭ ᱵᱮᱱᱟᱣ ᱠᱤᱫᱤᱧᱟ᱾ ᱤᱧ ᱫᱚ ᱠᱷᱟᱹᱞᱤ ᱵᱮᱠᱟᱨ ᱚᱠᱛᱚ ᱵᱚᱨᱵᱟᱫ ᱮᱱ ᱛᱤᱧᱟ᱾ ᱱᱩᱭ ᱦᱮᱸᱠᱚ ᱟᱭᱳ ᱫᱚ ᱛᱮᱦᱮᱧ ᱫᱚ ᱵᱟᱹᱧ ᱵᱟᱹᱜᱤᱭᱟᱭᱟ᱾ ᱡᱟᱦᱟᱸ ᱞᱮᱠᱟ ᱨᱮᱜᱮ ᱥᱟᱵ ᱠᱟᱛᱮ ᱯᱩᱞᱤᱥ ᱴᱷᱮᱱᱤᱧ ᱮᱢᱮᱭᱟ᱾